ᱡᱚᱦᱟᱨ ᱥᱟᱱᱟᱢ ᱵᱚᱭᱦᱟ ᱢᱤᱥᱤ ᱠᱚ, ᱛᱚᱵᱮ ᱠᱷᱟᱱ ᱱᱚᱣᱟ ᱡᱷᱟᱠᱟᱥ ᱵᱞᱚᱜ ᱨᱮ ᱟᱯᱮ ᱜᱮ ᱡᱚᱛᱚ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱟᱯᱮ ᱴᱷᱮᱱ ᱤᱧ ᱦᱮᱡ ᱥᱮᱴᱮᱨ ᱟᱠᱟᱱᱟ᱾ ᱟᱫᱚ ᱡᱟᱦᱳ, ᱛᱮᱦᱮᱧ ᱢᱤᱫᱴᱟᱝ ᱟᱹᱰᱤ ᱱᱟᱯᱟᱭ ᱡᱟᱭᱜᱟ ᱵᱚ ᱦᱮᱡ ᱟᱠᱟᱱᱟ, ᱟᱯᱮ ᱠᱚᱱᱴᱤᱱᱤᱭᱩ ᱧᱮᱞ ᱛᱟᱵᱚᱱ ᱯᱮ ᱚᱠᱟᱨᱮᱧ ᱦᱮᱡ ᱟᱠᱟᱱᱟ ᱚᱠᱟ ᱨᱮᱫᱚ ᱵᱟᱝ᱾ ᱮᱱᱛᱮ ᱨᱮᱦᱚᱸ ᱟᱵᱚ ᱵᱷᱟᱭᱡᱟᱠ ᱨᱮᱱᱟᱜ ᱢᱤᱫᱴᱟᱝ ᱨᱮᱞᱣᱮ ᱥᱴᱮᱥᱚᱱ, ᱱᱚᱣᱟ ᱫᱚ ᱵᱤᱥᱟᱠᱷᱟᱯᱟᱴᱱᱟᱢ ᱨᱮᱞᱣᱮ ᱥᱴᱮᱥᱚᱱ ᱠᱟᱱᱟ, ᱚᱸᱰᱮ ᱜᱮᱵᱚ ᱦᱮᱡ ᱟᱠᱟᱱᱟ᱾ ᱦᱮᱡ ᱵᱟᱲᱟ ᱠᱟᱛᱮ ᱟᱯᱮᱧ ᱰᱤᱴᱮᱞ ᱤᱧ ᱫᱮᱠᱷᱟᱣ ᱟᱯᱮᱭᱟ ᱪᱮᱫ ᱞᱮᱠᱟ ᱪᱮᱫ ᱠᱚ ᱢᱮᱱᱟᱜᱼᱟ ᱪᱮᱫ ᱫᱚ ᱵᱟᱝ᱾ ᱡᱟᱦᱳ, ᱚᱠᱟᱨᱮ ᱪᱮᱫ ᱴᱤᱠᱤᱴ ᱠᱟᱣᱩᱱᱴᱟᱨ ᱢᱮᱱᱟᱜᱼᱟ ᱚᱠᱟ ᱨᱮᱫᱚ ᱵᱟᱝ, ᱡᱟᱦᱳ ᱪᱮᱫ ᱞᱮᱠᱟ ᱱᱟᱦᱟᱜ ᱪᱮᱫ ᱞᱳᱠᱮᱥᱚᱱ ᱢᱮᱱᱟᱜᱼᱟ, ᱟᱯᱮ ᱴᱷᱤᱠᱟᱹ ᱵᱩᱴᱟᱹ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱱᱚᱝᱠᱟ ᱜᱮ ᱤᱱᱟᱹᱜ ᱛᱮᱯᱮ ᱵᱩᱡᱷᱟᱹᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱛᱚᱵᱮ ᱪᱚᱞᱚ ᱮᱛᱚᱦᱚᱵ ᱞᱮᱜᱮ ᱵᱚ ᱛᱮᱦᱮᱧᱟᱜ ᱱᱚᱣᱟ ᱡᱷᱟᱠᱟᱥ ᱵᱞᱚᱜ᱾ ᱢᱟ ᱛᱚᱵᱮ ᱡᱚᱦᱟᱨ ᱜᱮ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱦᱩᱭᱩᱜ ᱠᱟᱱᱟ ᱵᱤᱥᱟᱠᱷᱟᱯᱟᱴᱱᱟᱢ ᱨᱮᱞᱣᱮ ᱥᱴᱮᱥᱚᱱ ᱯᱮ ᱧᱮᱞ ᱧᱟᱢᱮᱫ ᱛᱟᱵᱚᱱᱟ ᱱᱚᱜᱼᱚ ᱱᱚᱝᱠᱟ᱾ ᱟᱫᱚ ᱟᱹᱰᱤᱜᱟᱱ ᱚᱴᱳ ᱠᱚᱦᱚᱸ ᱢᱮᱱᱟᱜᱼᱟ, ᱱᱚᱣᱟ ᱠᱚᱨᱮ ᱯᱮ ᱧᱮᱞ ᱧᱟᱢᱮᱫ ᱛᱟᱵᱚᱱᱟ᱾ ᱡᱟᱦᱳ, ᱟᱫᱚ ᱱᱚᱣᱟ ᱵᱷᱤᱛᱤᱨ ᱵᱷᱤᱛᱤᱨ ᱛᱮᱵᱚ ᱪᱟᱞᱟᱜᱼᱟ, ᱯᱮ ᱧᱮᱞ ᱧᱟᱢᱮᱫᱼᱟ ᱱᱚᱰᱮ᱾ ᱟᱨ ᱡᱟᱦᱳ, ᱱᱚᱝᱠᱟ ᱜᱮ ᱱᱚᱰᱮ ᱱᱟᱦᱟᱜ ᱦᱮᱡ ᱟᱠᱟᱱᱟ ᱵᱚ ᱱᱚᱜᱼᱚ ᱱᱚᱝᱠᱟ᱾ ᱯᱮ ᱧᱮᱞ ᱫᱟᱲᱮᱭᱟᱜ ᱠᱟᱱ ᱜᱮᱭᱟ, ᱡᱟᱦᱳ ᱱᱚᱰᱮ ᱱᱚᱣᱟ ᱦᱩᱭᱩᱜ ᱠᱟᱱᱟ ᱟᱵᱚ ᱵᱤᱥᱟᱠᱷᱟᱯᱟᱴᱱᱟᱢ ᱵᱷᱟᱭᱡᱟᱠ ᱨᱮᱱᱟᱜ ᱢᱤᱫᱴᱟᱝ ᱨᱮᱞᱣᱮ ᱥᱴᱮᱥᱚᱱ ᱠᱟᱱᱟ ᱱᱚᱰᱮ ᱫᱚ᱾ ᱟᱫᱚ ᱴᱷᱤᱠᱟᱹ ᱵᱩᱴᱟᱹ ᱵᱷᱤᱛᱤᱨ ᱥᱮᱫ ᱤᱧ ᱪᱟᱞᱟᱜ ᱠᱟᱱᱟ, ᱧᱮᱞ ᱵᱟᱲᱟ ᱠᱟᱛᱮ ᱤᱧ ᱫᱮᱠᱷᱟᱣ ᱟᱯᱮᱭᱟ ᱪᱮᱫ ᱞᱮᱠᱟ ᱫᱚ ᱵᱟᱝ, ᱪᱮᱫ ᱞᱮᱠᱟ ᱫᱚ᱾ ᱟᱨ ᱵᱷᱤᱛᱤᱨ ᱥᱮᱫ ᱵᱚ ᱵᱚᱞᱚᱱᱟ, ᱵᱚᱞᱚ ᱵᱟᱲᱟ ᱠᱟᱛᱮ ᱟᱯᱮ ᱴᱷᱤᱠᱟᱹ ᱵᱩᱴᱟᱹᱧ ᱫᱮᱠᱷᱟᱣ ᱧᱚᱜ ᱟᱯᱮᱭᱟ ᱱᱟᱦᱟᱜ᱾ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜ ᱨᱮ ᱟᱯᱮ᱾ ᱟᱨ ᱪᱮᱫᱟᱜ ᱪᱮᱫ ᱠᱚᱞᱤᱧ ᱫᱮᱠᱷᱟᱣᱮᱫᱼᱟ ᱱᱟᱦᱟᱜ, ᱪᱮᱫᱟᱜ ᱢᱟᱱᱮ ᱴᱷᱤᱠᱟᱹ ᱵᱩᱴᱟᱹ ᱟᱯᱮᱧ ᱫᱮᱠᱷᱟᱣ ᱟᱯᱮᱭᱟ ᱚᱠᱟ ᱠᱚᱨᱮ ᱪᱮᱫ ᱠᱚ ᱢᱮᱱᱟᱜᱼᱟ ᱱᱟᱦᱟᱜ᱾ ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ᱾ ᱵᱚᱭᱦᱟ ᱯᱮ ᱧᱮᱞ ᱫᱟᱲᱮᱭᱟᱜ ᱠᱟᱱᱟ, ᱦᱩᱭᱩᱜ ᱠᱟᱱᱟ ᱡᱮᱱᱟᱨᱮᱞ ᱵᱩᱠᱤᱝ ᱠᱟᱣᱩᱱᱴᱟᱨ ᱠᱟᱱᱟ ᱱᱚᱣᱟ ᱫᱚ᱾ ᱱᱚᱰᱮ ᱜᱮ ᱴᱤᱠᱤᱴ ᱠᱚᱠᱚ ᱠᱟᱣᱩᱱᱴᱤᱝ ᱵᱟᱲᱟᱭᱟ᱾ ᱱᱚᱰᱮ ᱜᱮ ᱴᱤᱠᱤᱴ ᱠᱚ ᱡᱚᱛᱚ ᱠᱚ ᱠᱟᱴᱤᱝ ᱵᱟᱲᱟ ᱠᱟᱛᱮ ᱛᱟᱨᱯᱚᱨᱮ ᱟᱯᱮ ᱵᱷᱤᱛᱤᱨ ᱥᱮᱱ ᱵᱚ ᱵᱚᱞᱚ ᱫᱟᱲᱮᱭᱟᱜᱼᱟ᱾ ᱛᱚᱵᱮ ᱡᱟᱦᱳ, ᱮᱱᱛᱮ ᱨᱮ ᱵᱷᱤᱛᱤᱨ ᱥᱮᱱᱤᱧ ᱪᱟᱞᱟᱣ ᱠᱟᱛᱮᱧ ᱫᱮᱠᱷᱟᱣ ᱟᱯᱮ ᱠᱟᱱᱟ ᱪᱮᱫ ᱞᱮᱠᱟ, ᱚᱠᱟ ᱠᱚᱨᱮ ᱠᱚ ᱠᱟᱴᱤᱝ ᱮᱫᱟ, ᱚᱠᱟ ᱠᱚᱨᱮ ᱫᱚ ᱵᱟᱝ, ᱴᱷᱤᱠᱟᱹ ᱵᱩᱴᱟᱹᱧ ᱫᱮᱠᱷᱟᱣ ᱧᱚᱜ ᱟᱯᱮ ᱠᱟᱱᱟ ᱱᱟᱦᱟᱜ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱢᱮᱱᱠᱷᱟᱱ ᱧᱩᱛ ᱜᱮ ᱧᱮᱞᱚᱜ ᱠᱟᱱᱟ ᱧᱮᱞ ᱢᱟ᱾ ᱢᱮᱱᱠᱷᱟᱱ ᱫᱚ ᱱᱚᱜᱼᱚ ᱱᱚᱛᱮ ᱨᱮ ᱠᱟᱣᱩᱱᱴᱟᱨ ᱯᱮ ᱧᱮᱞᱮᱫᱼᱟ, ᱟᱹᱰᱤᱜᱟᱱ ᱦᱚᱲ ᱠᱚ ᱛᱤᱸᱜᱩ ᱵᱟᱲᱟ ᱟᱠᱟᱱ ᱜᱮᱭᱟ᱾ ᱟᱯᱮ ᱯᱮ ᱦᱤᱡᱩᱜᱼᱟ ᱱᱚᱰᱮ, ᱦᱮᱡ ᱵᱟᱲᱟ ᱠᱟᱛᱮᱫ ᱟᱯᱮ ᱱᱚᱰᱮ ᱯᱮ ᱠᱟᱴᱤᱝ ᱫᱟᱲᱮᱭᱟᱜᱼᱟ᱾ ᱧᱮᱞ ᱧᱟᱢᱮᱫ ᱛᱟᱵᱚᱱᱟᱯᱮ ᱦᱚᱲ ᱢᱟ ᱟᱹᱰᱤ ᱡᱩᱨᱩᱢ ᱡᱩᱨᱩᱢ ᱦᱚᱲ᱾ ᱟᱨ ᱱᱚᱣᱟ ᱵᱷᱤᱛᱤᱨ ᱨᱮᱜᱮ ᱱᱚᱜᱼᱚ ᱱᱚᱝᱠᱟ ᱠᱟᱴᱤᱝ ᱦᱩᱭᱩᱜ ᱠᱟᱱᱟ ᱴᱤᱠᱤᱴ ᱠᱚ᱾ ᱱᱚᱣᱟ ᱫᱚ ᱮᱠᱪᱩᱭᱮᱞᱤ ᱡᱮᱱᱟᱨᱮᱞ ᱴᱤᱠᱤᱴ ᱵᱟᱠᱷᱨᱟ ᱛᱮ, ᱟᱨ ᱨᱤᱡᱟᱨᱵᱷᱮᱥᱚᱱ ᱵᱟᱠᱷᱨᱟ ᱫᱚ ᱱᱟᱦᱟᱜ ᱤᱧ ᱫᱮᱠᱷᱟᱣ ᱟᱯᱮᱭᱟ ᱱᱟᱦᱟᱜ, ᱟᱯᱮ ᱠᱚᱱᱴᱤᱱᱤᱭᱩ ᱛᱟᱦᱮᱸ ᱛᱟᱵᱚᱱ ᱯᱮ᱾ ᱱᱚᱜᱼᱚ ᱱᱚᱝᱠᱟ 1 ᱱᱚᱢᱵᱚᱨ ᱠᱷᱚᱱ 5 ᱱᱚᱢᱵᱚᱨ ᱫᱷᱟᱹᱵᱤᱡ ᱠᱟᱣᱩᱱᱴᱟᱨ ᱢᱮᱱᱟᱜᱼᱟ ᱱᱚᱰᱮ ᱫᱚ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱟᱨᱦᱚᱸ ᱴᱷᱤᱠᱟᱹ ᱵᱩᱴᱟᱹ ᱪᱮᱫᱟᱜ ᱢᱟᱱᱮ ᱱᱚᱜᱼᱚ ᱱᱟ ᱠᱚᱨᱮ ᱦᱚᱸᱠᱚ ᱠᱟᱴᱤᱝ ᱵᱟᱲᱟᱭ ᱜᱮᱭᱟ, ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱟ ᱠᱚᱨᱮ ᱠᱤᱪᱷᱩ ᱜᱟᱱ ᱢᱟ ᱵᱚᱱᱫ ᱟᱠᱟᱱ ᱜᱮᱭᱟ᱾ ᱟᱨ ᱮᱱᱛᱮ ᱨᱮᱦᱚᱸ ᱟᱨ ᱪᱮᱫ ᱠᱚᱧ ᱫᱮᱠᱷᱟᱣ ᱟᱯᱮ ᱠᱟᱱ, ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ ᱱᱚᱣᱟ ᱵᱞᱚᱜ ᱨᱮ᱾ ᱱᱚᱣᱟ ᱠᱚᱨᱮ ᱫᱚ ᱠᱤᱪᱷᱩ ᱜᱟᱱ ᱱᱟᱥᱮᱱᱟᱜ ᱠᱚ ᱨᱤᱯᱮᱭᱟᱨᱤᱝ ᱠᱚ ᱪᱟᱹᱞᱩ ᱟᱠᱟᱱ, ᱞᱟᱛᱟᱨ ᱠᱚᱨᱮ ᱠᱚ ᱜᱤᱛᱤᱡ ᱵᱟᱲᱟ ᱟᱠᱟᱱ ᱜᱮᱭᱟ, ᱯᱮ ᱧᱮᱞ ᱧᱟᱢᱮᱫ ᱠᱚᱣᱟ ᱱᱚᱜᱼᱚ ᱱᱚᱝᱠᱟ᱾ ᱟᱫᱚ ᱮᱱᱛᱮ ᱨᱮᱦᱚᱸ ᱡᱩᱫᱤ ᱟᱯᱮ ᱯᱮ ᱪᱟᱞᱟᱜ ᱠᱷᱟᱱ ᱫᱚ ᱥᱚᱨᱴᱠᱟᱴ ᱨᱮ, ᱡᱩᱫᱤ ᱟᱯᱮ ᱚᱱᱟ ᱵᱩᱠᱤᱝ ᱠᱟᱣᱩᱱᱴᱟᱨ ᱵᱟᱝ ᱪᱟᱞᱟᱣ ᱠᱟᱛᱮᱫ ᱟᱯᱮ ᱱᱚᱰᱮ ᱦᱚᱸᱯᱮ ᱠᱟᱣᱩᱱᱴᱤᱝ ᱫᱟᱲᱮᱭᱟᱜᱼᱟ, ᱯᱮ ᱧᱮᱞ ᱧᱟᱢᱮᱫ ᱠᱚᱣᱟ, ᱧᱮᱞ ᱫᱟᱲᱮᱭᱟᱜ ᱠᱟᱱᱟ ᱯᱮ ᱱᱚᱜᱼᱚ ᱱᱚᱰᱮ ᱠᱟᱣᱩᱱᱴᱤᱝ ᱪᱟᱹᱞᱩ ᱟᱠᱟᱱᱟ ᱱᱚᱰᱮ᱾ ᱟᱨ ᱚᱱᱟ ᱥᱟᱶᱛᱮ ᱱᱚᱰᱮ ᱦᱚᱸ ᱜᱮ ᱪᱟᱹᱞᱩ ᱦᱩᱭ ᱠᱟᱱᱟ ᱱᱚᱰᱮ, ᱧᱮᱞᱮᱫᱼᱟ ᱯᱮ᱾ ᱚᱱᱟ ᱫᱚ ᱚᱴᱳᱢᱮᱴᱤᱠ ᱴᱤᱠᱤᱴ ᱠᱟᱣᱩᱱᱴᱟᱨ ᱠᱟᱱᱟ, ᱵᱷᱟᱨᱪᱩᱣᱟᱞ ᱞᱮᱠᱟᱱᱟᱜ ᱢᱮᱥᱤᱱ ᱠᱟᱱᱟ ᱱᱚᱰᱮ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱰᱮ, ᱫᱮᱠᱷᱟᱣ ᱟᱯᱮ ᱠᱟᱹᱱᱟᱹᱧ᱾ ᱡᱟᱦᱟᱸ ᱱᱚᱰᱮ ᱟᱹᱰᱤ ᱴᱷᱤᱠ ᱠᱟᱣᱩᱱᱴᱟᱨ ᱞᱮᱠᱟᱱᱟᱜ ᱢᱮᱱᱟᱜᱼᱟ, ᱮᱴᱤᱮᱢ ᱢᱮᱥᱤᱱ ᱞᱮᱠᱟᱱᱟᱜ ᱯᱮ ᱧᱮᱞ ᱧᱟᱢᱮᱫ ᱛᱟᱵᱚᱱᱟ᱾ ᱡᱟᱦᱳᱠ, ᱟᱫᱚ ᱱᱚᱰᱮ ᱜᱮ ᱩᱰᱩᱠᱚᱜᱼᱟ ᱱᱚᱣᱟ ᱫᱚ, ᱩᱰᱩᱠ ᱵᱟᱲᱟ ᱠᱟᱛᱮ ᱱᱚᱰᱮ ᱠᱷᱚᱱ ᱟᱵᱚ ᱦᱚᱸᱵᱚ ᱪᱟᱞᱟᱣ ᱫᱟᱲᱮᱭᱟᱜᱼᱟ ᱦᱟᱱᱛᱮ ᱱᱟᱛᱮ ᱜᱚᱴᱟ, ᱴᱷᱤᱠ ᱜᱮᱭᱟ᱾ ᱟᱨ ᱚᱱᱠᱟ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜ ᱨᱮ᱾ ᱵᱚᱭᱦᱟ ᱠᱚ, ᱡᱟᱦᱳᱠ ᱱᱤᱛᱚᱜ ᱫᱚ ᱨᱤᱡᱟᱨᱵᱷᱮᱥᱚᱱ ᱠᱟᱣᱩᱱᱴᱟᱨ ᱚᱯᱷᱤᱥ ᱥᱮᱱ ᱵᱚ ᱪᱟᱞᱟᱣ ᱧᱚᱜᱚᱜᱼᱟ, ᱚᱱᱛᱮᱧ ᱫᱮᱠᱷᱟᱣ ᱧᱚᱜ ᱟᱯᱮᱭᱟ, ᱟᱯᱮ ᱧᱮᱞ ᱛᱟᱵᱚᱱ ᱯᱮ ᱱᱚᱝᱠᱟ ᱜᱮ᱾ ᱪᱮᱫᱟᱜ ᱱᱚᱰᱮᱧ ᱫᱮᱠᱷᱟᱣ ᱧᱚᱜ ᱟᱯᱮ ᱱᱚᱜᱼᱚ ᱱᱚᱝᱠᱟ ᱴᱤᱠᱤᱴ ᱠᱟᱣᱩᱱᱴᱟᱨ, ᱚᱱᱟ ᱠᱚᱨᱮᱧ ᱫᱮᱠᱷᱟᱣ ᱟᱯᱮᱭᱟ, ᱡᱮᱱᱟᱨᱮᱞ ᱴᱤᱠᱤᱴ ᱵᱟᱠᱷᱨᱟ ᱛᱮ ᱱᱚᱣᱟ ᱫᱚ᱾ ᱟᱵᱚ ᱨᱤᱡᱟᱨᱵᱷᱮᱥᱚᱱ ᱠᱟᱣᱩᱱᱴᱟᱨ ᱵᱚ ᱪᱟᱞᱟᱣ ᱧᱚᱜᱚᱜᱼᱟ, ᱪᱟᱞᱟᱣ ᱠᱟᱛᱮ ᱱᱚᱰᱮᱧ ᱫᱮᱠᱷᱟᱣ ᱧᱚᱜ ᱟᱯᱮ ᱪᱮᱫ ᱞᱮᱠᱟ ᱪᱮᱫ ᱫᱚ ᱵᱟᱝ, ᱡᱟᱦᱳᱠ᱾ ᱴᱷᱤᱠ ᱜᱮᱭᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ, ᱢᱟᱲᱟᱝ ᱥᱮᱱ ᱧᱮᱞ ᱤᱫᱤ ᱛᱟᱵᱚᱱ ᱯᱮ᱾ ᱟᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱰᱮ ᱟᱵᱚ ᱨᱮᱞᱣᱮ ᱥᱴᱮᱥᱚᱱ ᱫᱷᱟᱨᱮ ᱨᱮ ᱢᱤᱫᱴᱟᱝ ᱢᱮᱱᱟᱜᱼᱟ ᱱᱟᱦᱟᱜ, ᱨᱤᱡᱟᱨᱵᱷᱮᱥᱚᱱ ᱠᱟᱣᱩᱱᱴᱟᱨ ᱠᱟᱱᱟ ᱚᱸᱰᱮ ᱫᱚ, ᱧᱮᱞ ᱫᱟᱲᱮᱭᱟᱜ ᱠᱟᱱ ᱜᱮᱭᱟ ᱯᱮ᱾ ᱡᱟᱦᱟᱸ ᱫᱚ ᱱᱟᱦᱟᱜ ᱵᱷᱤᱛᱤᱨ ᱥᱮᱱ ᱜᱮᱵᱚ ᱵᱚᱞᱚᱱ ᱠᱟᱱ ᱱᱚᱰᱮ ᱜᱮ, ᱟᱫᱚ ᱠᱚ ᱡᱟᱦᱟᱸ ᱨᱤᱡᱟᱨᱵᱷᱮᱥᱚᱱ ᱴᱤᱠᱤᱴ ᱠᱚ ᱠᱚᱨᱟᱣᱟ ᱱᱚᱰᱮ ᱜᱮ, ᱴᱷᱤᱠ ᱜᱮᱭᱟ, ᱵᱷᱤᱛᱤᱨ ᱥᱮᱱ ᱵᱚᱞᱚᱱ ᱠᱟᱱ ᱫᱮᱠᱷᱟᱣ ᱧᱚᱜ ᱟᱯᱮ ᱠᱟᱹᱱᱟᱹᱧ ᱱᱟᱦᱟᱜ᱾ ᱡᱟᱦᱳᱠ ᱛᱮᱦᱮᱧ ᱢᱟ ᱨᱚᱵᱤᱵᱟᱨ ᱠᱟᱱᱟ, ᱡᱟᱦᱳᱠ 12 ᱵᱟᱡᱮ ᱫᱷᱟᱹᱵᱤᱡ ᱜᱮᱠᱚ ᱠᱷᱩᱞᱟᱹᱭᱟ, ᱛᱟᱨᱯᱚᱨᱮ ᱤᱱᱟᱹ ᱯᱚᱨᱮ ᱫᱚᱠᱚ ᱵᱚᱱᱫᱟ᱾ ᱡᱟᱦᱳᱠ ᱞᱟᱹᱭ ᱠᱮᱜᱼᱟ ᱱᱚᱰᱮ ᱢᱤᱫᱴᱟᱝ ᱨᱮᱞᱣᱮ ᱥᱴᱮᱥᱚᱱ, ᱢᱤᱫᱴᱟᱝ ᱨᱮᱞᱣᱮ ᱯᱩᱞᱤᱥ ᱠᱟᱱᱟᱭ᱾ ᱡᱟᱦᱟᱸ ᱫᱚᱧ ᱫᱮᱠᱷᱟᱣ ᱧᱚᱜ ᱟᱯᱮ ᱜᱮᱭᱟ ᱱᱚᱜᱼᱚ ᱱᱚᱝᱠᱟ᱾ ᱟᱫᱚ ᱡᱟᱦᱳᱠ ᱟᱯᱮ ᱦᱤᱡᱩᱜ ᱠᱷᱟᱱ ᱯᱮ ᱱᱤᱦᱟᱹᱛ ᱟᱯᱮ ᱱᱚᱰᱮ ᱟᱯᱮ ᱴᱤᱠᱤᱴ ᱫᱟᱲᱮᱭᱟᱜᱼᱟ ᱱᱚᱣᱟ ᱠᱟᱣᱩᱱᱴᱟᱨ ᱵᱷᱤᱛᱤᱨ ᱨᱮᱜᱮ᱾ ᱛᱮᱦᱮᱧ ᱢᱟ ᱵᱚᱱᱫ ᱟᱠᱟᱱᱟ, ᱨᱚᱵᱤᱵᱟᱨ ᱠᱟᱱᱟ, 12ᱴᱟ ᱫᱷᱟᱹᱵᱤᱡ ᱜᱮᱠᱚ ᱠᱷᱩᱞᱟᱹᱭᱟ᱾ ᱦᱳᱭ, ᱟᱫᱚ ᱡᱟᱦᱳᱠ ᱯᱞᱟᱴᱯᱷᱚᱨᱢ ᱴᱤᱠᱤᱴ ᱱᱟᱦᱟᱜ ᱠᱚᱨᱟᱣ ᱦᱩᱭᱩᱜ ᱞᱟᱹᱜᱤᱫᱼᱟ᱾ ᱧᱮᱞᱮᱫᱼᱟ ᱯᱮ ᱟᱹᱰᱤ ᱜᱟᱱ ᱴᱷᱤᱠ ᱵᱷᱤᱲ ᱠᱟᱱᱟ ᱱᱚᱰᱮ᱾ ᱟᱫᱚ ᱱᱚᱰᱮ ᱜᱮ ᱱᱟᱦᱟᱜ ᱯᱞᱟᱴᱯᱷᱚᱨᱢ ᱤᱧ ᱴᱤᱠᱤᱴ ᱡᱚᱜᱟ᱾ ᱵᱷᱟᱹᱵᱤ ᱦᱩᱭᱩᱜ ᱠᱟᱱᱟ᱾ ᱵᱷᱤᱛᱤᱨ ᱥᱮᱫ ᱨᱮ ᱪᱟᱞᱟᱣ ᱦᱩᱭᱩᱜ ᱠᱟᱱᱟ, ᱫᱮᱠᱷᱟᱣ ᱦᱤᱡᱩᱜ ᱟᱯᱮ ᱪᱮᱫ ᱞᱮᱠᱟ ᱪᱮᱫ ᱫᱚ ᱵᱟᱝ, ᱛᱤᱱᱟᱹᱜ ᱴᱤ ᱯᱞᱟᱴᱯᱷᱚᱨᱢ ᱢᱮᱱᱟᱜᱼᱟ, ᱛᱤᱱᱟᱹᱜ ᱴᱤ ᱫᱚ ᱵᱟᱝ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ, ᱴᱷᱤᱠ ᱜᱮᱭᱟ᱾ ᱡᱟ ᱩᱰᱩᱠ ᱮᱱᱟ, ᱫᱮ, ᱫᱮ, मेरे लिए एक दे दीजिए। ᱡᱟ ᱱᱚᱰᱮ ᱱᱟᱦᱟᱜ ᱞᱤᱧ ᱴᱤᱠᱤᱴ ᱮᱜᱼᱟ ᱱᱟᱦᱟᱜ, ᱡᱟ 20 रुपये दे दिया आपको। 20 ᱴᱟᱠᱟ ᱧᱟᱢ ᱟᱠᱟᱫᱮᱭᱟ ᱱᱟᱦᱟᱜ᱾ ᱟᱨ 10 ᱴᱟᱠᱟ ᱨᱩᱣᱟᱹᱲ ᱟᱹᱞᱤᱧ ᱵᱷᱟᱹᱵᱤᱭᱮᱫᱼᱟ ᱱᱟᱦᱟᱜ᱾ ᱛᱚᱵᱮ ᱯᱮ ᱧᱮᱞ ᱠᱮᱜᱼᱟ, ᱡᱟ ᱱᱚᱜᱼᱚᱭ ᱛᱚᱨᱟ 10 ᱴᱟᱠᱟᱭ ᱦᱟᱛᱟᱣ ᱠᱮᱜᱼᱟ ᱱᱟᱦᱟᱜ ᱯᱞᱟᱴᱯᱷᱚᱨᱢ ᱴᱤᱠᱤᱴ᱾ ᱱᱚᱰᱮ ᱠᱷᱚᱱ ᱜᱮᱵᱚ ᱴᱤᱠᱤᱴ ᱠᱟᱣᱩᱱᱴᱟᱨ ᱱᱚᱰᱮ, ᱡᱟᱦᱟᱸ ᱱᱚᱰᱮ ᱠᱷᱚᱱ ᱜᱮᱵᱚ ᱴᱤᱠᱤᱴ ᱠᱮᱜᱼᱟ ᱱᱟᱦᱟᱜ᱾ ᱟᱫᱚ ᱵᱷᱤᱛᱤᱨ ᱥᱮᱫ ᱞᱤᱧ ᱪᱟᱞᱟᱣ ᱦᱤᱡᱩᱜ ᱞᱟᱹᱜᱤᱫ, ᱱᱤᱛᱚᱜ ᱱᱟᱦᱟᱜ ᱤᱧ ᱵᱷᱟᱹᱵᱤᱭᱮᱫᱼᱟ, ᱚᱱᱛᱮ ᱨᱮ ᱴᱷᱤᱠᱟᱹ ᱵᱩᱴᱟᱹᱧ ᱫᱮᱠᱷᱟᱣ ᱟᱯᱮᱭᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜ ᱨᱮ᱾ ᱵᱚᱭᱦᱟ, ᱟᱫᱚ ᱵᱷᱤᱛᱤᱨ ᱥᱮᱱ ᱵᱚ ᱪᱟᱞᱟᱜᱼᱟ ᱱᱤᱛᱚᱜ ᱫᱚ, ᱪᱟᱞᱟᱣ ᱵᱟᱲᱟ ᱠᱟᱛᱮᱫ ᱵᱚ ᱧᱮᱞ ᱵᱟᱲᱟ ᱡᱚᱜᱟ᱾ ᱱᱟᱥᱮᱱᱟᱜ ᱟᱯᱮ ᱥᱠᱨᱤᱱ ᱵᱳᱨᱰ ᱤᱧ ᱫᱮᱠᱷᱟᱣ ᱦᱤᱡᱩᱜ ᱟᱯᱮ ᱠᱟᱱᱟ, ᱪᱮᱫ ᱴᱨᱮᱱ ᱠᱚ ᱞᱟᱜᱟᱣ ᱠᱟᱱᱟ, ᱪᱮᱫ ᱫᱚ ᱵᱟᱝ, ᱟᱯᱮ ᱴᱷᱤᱠᱟᱹ ᱵᱩᱴᱟᱹ ᱯᱮ ᱵᱟᱲᱟᱭ ᱫᱟᱲᱮᱭᱟᱜ ᱛᱟᱵᱚᱱᱟ ᱱᱟᱦᱟᱜ᱾ ᱟᱯᱮ ᱱᱟᱥᱮ ᱫᱷᱟᱨᱟ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫᱟᱜ ᱢᱟᱱᱮ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱰᱮ ᱡᱟᱦᱟᱸ ᱱᱚᱰᱮ ᱥᱠᱨᱤᱱ ᱵᱳᱨᱰ ᱚᱞ ᱱᱚᱰᱮ ᱢᱮᱱᱟᱜᱼᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱪᱮᱫ ᱪᱮᱫ ᱴᱨᱮᱱ ᱠᱚ ᱦᱤᱡᱩᱜᱼᱟ, ᱪᱮᱫ ᱠᱚᱫᱚ ᱵᱟᱭ ᱦᱤᱡᱩᱜᱼᱟ, ᱡᱟᱦᱟᱸ ᱱᱚᱰᱮ ᱡᱚᱛᱚ ᱱᱚᱰᱮ ᱰᱤᱴᱮᱞ ᱮ ᱫᱮᱠᱷᱟᱣ ᱟᱯᱮ ᱯᱮ ᱧᱮᱞ ᱫᱟᱲᱮᱭᱟᱜᱼᱟ ᱱᱟᱦᱟᱜ ᱠᱚᱱᱴᱤᱱᱤᱭᱩ᱾ ᱢᱮᱱᱠᱷᱟᱱ ᱱᱤᱛᱚᱜ ᱢᱟ ᱡᱟᱦᱳ ᱵᱟᱨᱭᱟ ᱜᱟᱱ ᱴᱨᱮᱱ ᱢᱮᱱᱟᱜᱼᱟ, ᱡᱟᱹᱥᱛᱤ ᱫᱚ ᱪᱮᱫ ᱦᱚᱸ ᱵᱟᱹᱪᱩᱜ ᱟᱠᱟᱱᱟ ᱱᱟᱦᱟᱜ᱾ ᱟᱫᱚ ᱮᱱᱛᱮ ᱨᱮᱦᱚᱸ ᱵᱷᱤᱛᱤᱨ ᱥᱮᱫ ᱞᱤᱧ ᱪᱟᱞᱟᱜ ᱠᱟᱱᱟ, ᱪᱟᱞᱟᱣ ᱵᱟᱲᱟ ᱠᱟᱛᱮᱫ ᱞᱮ ᱰᱤᱴᱮᱞ ᱞᱤᱧ ᱫᱮᱠᱷᱟᱣ ᱟᱯᱮ ᱠᱟᱱᱟ ᱱᱟᱦᱟᱜ, ᱴᱷᱤᱠᱟᱹ ᱵᱩᱴᱟᱹ ᱟᱯᱮ ᱠᱚᱱᱴᱤᱱᱤᱭᱩ ᱛᱟᱦᱮᱱ ᱯᱮ᱾ ᱱᱚᱜᱼᱚ ᱱᱚᱝᱠᱟ ᱱᱚᱰᱮ ᱠᱚ ᱣᱮᱞᱠᱟᱢ ᱡᱚᱜᱟᱜ ᱵᱚᱱᱟ ᱱᱟᱦᱟᱜ, ᱡᱟᱦᱟᱸ ᱱᱚᱰᱮ ᱧᱮᱞ ᱧᱟᱢᱮᱫ ᱛᱟᱵᱚᱱᱟᱯᱮ᱾ ᱟᱫᱚ ᱱᱚᱝᱠᱟ ᱛᱮᱜᱮ ᱵᱚ ᱵᱚᱞᱚ ᱠᱟᱛᱮᱫ ᱛᱟᱨᱯᱚᱨᱮ ᱟᱯᱮ ᱯᱮ ᱧᱮᱞ ᱫᱟᱲᱮᱭᱟᱜᱼᱟ ᱱᱟᱦᱟᱜ ᱵᱷᱤᱛᱤᱨ ᱥᱮᱫ ᱨᱮ᱾ ᱢᱮᱱᱠᱷᱟᱱ ᱟᱹᱰᱤ ᱠᱟᱲᱟᱝ ᱠᱟᱲᱟᱝ ᱜᱮ ᱧᱮᱞᱚᱜ ᱠᱟᱱᱟ, ᱧᱩᱛ ᱜᱮ᱾ ᱱᱚᱜᱼᱚ ᱱᱚᱝᱠᱟ ᱪᱮᱫᱟᱜ ᱨᱤᱢᱤᱞ ᱦᱚᱸ ᱨᱤᱢᱤᱞ ᱟᱠᱟᱫ ᱜᱮᱭᱟ, ᱛᱚ 5ᱴᱟ ᱜᱟᱱ ᱦᱩᱭᱩᱜ ᱠᱟᱱᱟ ᱥᱮ ᱪᱮᱫ ᱞᱮᱠᱟ, ᱡᱟᱦᱟᱱᱟᱜ ᱚᱱᱟᱜᱮ᱾ ᱚᱱᱟ ᱫᱟᱨᱟᱭ ᱛᱮ ᱛᱟᱨᱯᱚᱨᱮ ᱱᱚᱜᱼᱚ ᱱᱚᱝᱠᱟ ᱟᱫᱚ ᱴᱷᱤᱠᱟᱹ ᱵᱩᱴᱟᱹ ᱛᱤᱱᱟᱹᱜ ᱜᱟᱱ ᱯᱞᱟᱴᱯᱷᱚᱨᱢ ᱢᱮᱱᱟᱜᱼᱟ, ᱛᱤᱱᱟᱹᱜ ᱜᱟᱱ ᱫᱚ ᱵᱟᱝ, ᱟᱯᱮ ᱧᱮᱞ ᱫᱟᱲᱮᱭᱟᱜᱼᱟ ᱯᱮ ᱴᱷᱤᱠᱟᱹ ᱵᱩᱴᱟᱹ ᱱᱟᱜ ᱱᱚᱰᱮ ᱠᱷᱚᱱ ᱜᱮ᱾ ᱟᱨ ᱱᱚᱰᱮ ᱯᱮ ᱧᱮᱞᱮᱫ ᱛᱟᱵᱚᱱᱟ ᱵᱚᱭᱦᱟ ᱠᱚ, ᱱᱚᱰᱮ ᱦᱚᱸ ᱱᱚᱣᱟ ᱫᱚ ᱮᱠᱪᱩᱭᱮᱞᱤ ᱱᱚᱣᱟ ᱚᱠᱟ ᱞᱟᱛᱟᱨ ᱥᱮᱱ ᱢᱮᱱᱟᱜᱼᱟ ᱱᱟᱦᱟᱜ ᱴᱨᱮᱱ ᱛᱤᱸᱜᱩ ᱟᱠᱟᱱᱟ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱮᱠᱪᱩᱭᱮᱞᱤ 1 ᱱᱚᱢᱵᱚᱨ ᱯᱞᱟᱴᱯᱷᱚᱨᱢ ᱠᱟᱱᱟ᱾ ᱮᱠᱪᱩᱭᱮᱞᱤ ᱱᱚᱰᱮ ᱟᱴᱴᱤ ᱯᱞᱟᱴᱯᱷᱚᱨᱢ ᱢᱮᱱᱟᱜᱼᱟ, ᱟᱴᱴᱤ ᱯᱞᱟᱴᱯᱷᱚᱨᱢ ᱠᱷᱚᱱ ᱡᱚᱛᱚ ᱜᱮ ᱴᱨᱮᱱ ᱛᱤᱸᱜᱩ ᱟᱠᱟᱱ ᱜᱮᱯᱮ ᱧᱮᱞ ᱧᱟᱢᱮᱫ ᱛᱟᱵᱚᱱᱟ ᱱᱚᱰᱮ᱾ ᱴᱷᱤᱠ ᱜᱮᱭᱟ, ᱟᱹᱞᱤᱧ ᱞᱤᱧ ᱟᱬᱜᱚ ᱪᱟᱞᱟᱜ ᱠᱟᱱᱟ ᱱᱟᱦᱟᱜ ᱱᱤᱛᱚᱜ ᱫᱚ, ᱠᱚᱱᱴᱤᱱᱤᱭᱩ ᱟᱯᱮ ᱛᱟᱦᱮᱱ ᱛᱟᱵᱚᱱ ᱯᱮ ᱱᱚᱝᱠᱟ ᱜᱮ᱾ ᱧᱮᱞ ᱫᱟᱲᱮᱭᱟᱜ ᱠᱟᱱ ᱜᱮᱭᱟ, ᱞᱟᱛᱟᱨ ᱨᱮ ᱴᱨᱮᱱ ᱠᱚ ᱦᱤᱡᱩᱜ ᱠᱟᱱᱟ, ᱥᱮᱱᱚᱜ ᱠᱟᱱᱟ ᱟᱨ ᱛᱤᱸᱜᱩ ᱟᱠᱟᱱ ᱜᱮᱭᱟ ᱯᱮ, ᱧᱮᱞ ᱧᱟᱢᱮᱫ ᱛᱟᱵᱚᱱᱟ ᱱᱚᱜᱼᱚ ᱱᱚᱝᱠᱟ᱾ ᱟᱨ ᱡᱟᱦᱳ, ᱱᱟᱛᱮ ᱨᱮᱯᱮ ᱧᱮᱞᱮᱜᱼᱟ, ᱟᱹᱰᱤ ᱵᱚᱛᱚᱨ ᱜᱮ, ᱪᱮᱫᱟᱜ ᱫᱟᱜ ᱦᱤᱡᱩᱜ ᱞᱟᱹᱜᱤᱫ ᱥᱮ ᱪᱮᱫ ᱞᱮᱠᱟᱱᱟ, ᱡᱟᱦᱳ᱾ ᱨᱤᱢᱤᱞ ᱢᱟ ᱨᱤᱢᱤᱞ ᱟᱠᱟᱫ ᱜᱮ, ᱧᱮᱞ ᱧᱟᱢᱮᱫ ᱛᱟᱵᱚᱱᱟ ᱯᱮ ᱱᱚᱜᱼᱚ ᱱᱚᱝᱠᱟ, ᱱᱚᱜᱼᱚᱭ ᱛᱚᱨᱟ ᱡᱟᱦᱳ᱾ ᱟᱫᱚ ᱪᱮᱫ ᱵᱚ ᱪᱤᱠᱟᱹᱭᱟ ᱱᱟᱦᱟᱜ, ᱫᱚ ᱱᱤᱛᱚᱜ ᱢᱟ ᱯᱟᱠᱟᱯᱟᱠᱤ 5ᱴᱟ ᱜᱟᱱ ᱦᱩᱭ ᱠᱟᱱᱟ᱾ ᱪᱮᱛᱟᱱ ᱦᱟᱱᱛᱮ ᱨᱮ ᱠᱟᱲᱟᱝ ᱠᱟᱲᱟᱝ ᱯᱩᱨᱟᱹ ᱧᱩᱛ ᱜᱮ ᱱᱟᱥᱮᱱᱟᱜ ᱧᱮᱞ ᱤᱫᱤ ᱦᱤᱡᱩᱜ ᱮᱱᱟ ᱱᱟᱥᱮ ᱱᱟᱥᱮ᱾ ᱮᱠᱪᱩᱭᱮᱞᱤ ᱱᱚᱣᱟ ᱫᱚ 3 ᱱᱚᱢᱵᱚᱨ ᱞᱮᱸᱜᱟ ᱡᱚᱡᱚᱢ ᱯᱟᱦᱴᱟ ᱪᱟᱞᱟᱣᱮᱱᱟ, ᱞᱮᱸᱜᱟ ᱯᱟᱦᱴᱟ ᱪᱟᱞᱟᱣᱮᱱᱟ, 3 ᱱᱚᱢᱵᱚᱨ ᱯᱞᱟᱴᱯᱷᱚᱨᱢ ᱠᱟᱱᱟ᱾ ᱟᱨ 2 ᱱᱚᱢᱵᱚᱨ ᱯᱞᱟᱴᱯᱷᱚᱨᱢ ᱱᱚᱰᱮ ᱫᱚ ᱢᱮᱱᱟᱜᱼᱟ᱾ ᱟᱨ ᱢᱟᱲᱟᱝ ᱥᱮᱫ ᱤᱧ ᱪᱟᱞᱟᱜ ᱠᱟᱱᱟ ᱱᱟᱦᱟᱜ, ᱟᱯᱮ ᱴᱷᱤᱠᱟᱹ ᱵᱩᱴᱟᱹ ᱛᱟᱦᱮᱱ ᱛᱟᱵᱚᱱ ᱯᱮ ᱱᱚᱝᱠᱟ ᱜᱮ᱾ ᱢᱟᱲᱟᱝ ᱨᱮ ᱛᱟᱦᱮᱸᱭᱮᱱᱟ ᱮᱠᱪᱩᱭᱮᱞᱤ 4 ᱱᱚᱢᱵᱚᱨ ᱟᱨ 5 ᱱᱚᱢᱵᱚᱨ ᱯᱞᱟᱴᱯᱷᱚᱨᱢ, ᱧᱮᱞ ᱧᱟᱢᱮᱫ ᱛᱟᱵᱚᱱᱟ ᱯᱮ ᱱᱚᱜᱼᱚ ᱱᱚᱝᱠᱟ᱾ ᱢᱟᱲᱟᱝ ᱥᱮᱫ ᱤᱧ ᱪᱟᱞᱟᱜ ᱠᱟᱱ ᱜᱮᱭᱟ᱾ ᱟᱨ ᱱᱚᱰᱮ ᱚᱞ ᱟᱠᱟᱱᱟ ᱯᱮ ᱧᱮᱞᱮᱜᱼᱟ, ᱞᱮᱸᱜᱟ ᱯᱟᱦᱴᱟ ᱟᱨ ᱡᱚᱡᱚᱢ ᱯᱟᱦᱴᱟ, 4 ᱱᱚᱢᱵᱚᱨ ᱟᱨ 5 ᱱᱚᱢᱵᱚᱨ ᱯᱞᱟᱴᱯᱷᱚᱨᱢ ᱢᱮᱱᱟᱜᱼᱟ ᱱᱚᱰᱮ ᱫᱚ᱾ ᱱᱚᱛᱮ ᱪᱟᱞᱟᱣᱮᱱᱟ ᱞᱟᱛᱟᱨ ᱥᱮᱱ ᱨᱮ, ᱟᱨ ᱱᱚᱛᱮ ᱦᱚᱸ ᱪᱟᱞᱟᱣᱮᱱᱟ ᱞᱟᱛᱟᱨ ᱥᱮᱱ᱾ ᱱᱚᱣᱟ ᱦᱚᱸ ᱮᱠᱪᱩᱭᱮᱞᱤ 4 ᱱᱚᱢᱵᱚᱨ ᱟᱨ 5 ᱱᱚᱢᱵᱚᱨ ᱯᱞᱟᱴᱯᱷᱚᱨᱢ ᱠᱟᱱᱟ ᱱᱚᱣᱟ ᱫᱚ᱾ ᱟᱨᱚ ᱢᱟᱲᱟᱝ ᱥᱮᱱ ᱵᱚ ᱪᱟᱞᱟᱜ ᱠᱟᱱᱟ, ᱴᱷᱤᱠᱟᱹ ᱵᱩᱴᱟᱹᱧ ᱫᱮᱠᱷᱟᱣ ᱦᱚᱪᱚ ᱟᱯᱮ ᱠᱟᱱᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱩᱫᱤ ᱵᱟᱭ ᱪᱟᱱᱥ ᱡᱟᱦᱟᱸ ᱛᱤᱥᱚᱜ ᱯᱮ ᱦᱤᱡᱩᱜ ᱠᱷᱟᱱ, ᱟᱯᱮ ᱟᱬᱜᱚ ᱞᱮᱱᱠᱷᱟᱱ ᱚᱠᱟ ᱥᱮᱱ ᱯᱮ ᱪᱟᱞᱟᱜᱼᱟ, ᱴᱷᱤᱠᱟᱹ ᱵᱩᱴᱟᱹ ᱟᱯᱮ ᱱᱚᱰᱮ ᱯᱮ ᱛᱟᱦᱮᱱᱟ᱾ ᱟᱨ ᱱᱚᱰᱮ ᱯᱮ ᱧᱮᱞᱮᱫ ᱛᱟᱵᱚᱱᱟ, ᱮᱠᱪᱩᱭᱮᱞᱤ ᱱᱚᱣᱟ ᱦᱩᱭᱩᱜ ᱠᱟᱱᱟ 7 ᱱᱚᱢᱵᱚᱨ, 6 ᱱᱚᱢᱵᱚᱨ ᱟᱨ 7 ᱱᱚᱢᱵᱚᱨ ᱯᱞᱟᱴᱯᱷᱚᱨᱢ ᱠᱟᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ ᱪᱟᱞᱟᱣᱮᱱᱟ 6 ᱱᱚᱢᱵᱚᱨ, 7 ᱱᱚᱢᱵᱚᱨ ᱯᱞᱟᱴᱯᱷᱚᱨᱢ ᱠᱟᱱᱟ ᱞᱟᱛᱟᱨ ᱥᱮᱱ, ᱟᱨ ᱱᱚᱰᱮ ᱦᱚᱸ 6 ᱱᱚᱢᱵᱚᱨ, 7 ᱱᱚᱢᱵᱚᱨ ᱯᱞᱟᱴᱯᱷᱚᱨᱢ ᱠᱟᱱᱟ᱾ ᱟᱨ ᱞᱟᱥᱴ ᱨᱮᱱᱟᱜ ᱦᱩᱭᱩᱜ ᱠᱟᱱᱟ 8 ᱱᱚᱢᱵᱚᱨ ᱯᱞᱟᱴᱯᱷᱚᱨᱢ, ᱧᱮᱞ ᱧᱟᱢᱮᱫ ᱛᱟᱵᱚᱱᱟ ᱯᱮ᱾ ᱱᱚᱣᱟ ᱦᱩᱭᱩᱜ ᱠᱟᱱᱟ 8 ᱱᱚᱢᱵᱚᱨ ᱯᱞᱟᱴᱯᱷᱚᱨᱢ ᱚᱞ ᱟᱠᱟᱱᱟ, ᱧᱮᱞ ᱧᱟᱢᱮᱫ ᱜᱮᱭᱟ ᱯᱮ ᱱᱚᱜᱼᱚ ᱱᱚᱰᱮ ᱴᱷᱤᱠᱟᱹ ᱵᱩᱴᱟᱹ᱾ ᱠᱤᱪᱷᱩ ᱜᱟᱱ ᱴᱨᱮᱱ ᱟᱬᱜᱚᱱ ᱠᱟᱱᱟ ᱯᱮ, ᱧᱮᱞ ᱧᱟᱢᱮᱫ ᱛᱟᱵᱚᱱᱟ ᱱᱚᱰᱮ ᱱᱟᱦᱟᱜ ᱟᱬᱜᱚ ᱠᱟᱱᱟ, ᱞᱟᱛᱟᱨ ᱨᱮ ᱢᱮᱱᱟᱜᱼᱟ᱾ ᱮᱠᱪᱩᱭᱮᱞᱤ ᱱᱚᱰᱮ ᱯᱮ ᱧᱮᱞ ᱧᱟᱢᱮᱫᱼᱟ᱾ ᱛᱚ ᱵᱚᱭᱦᱟ ᱠᱚ, ᱡᱩᱫᱤ ᱟᱯᱮ ᱡᱟᱦᱟᱸ ᱛᱤᱥᱚᱜ ᱯᱮ ᱦᱤᱡᱩᱜ ᱠᱷᱟᱱ ᱫᱚ ᱵᱷᱟᱭᱡᱟᱠ ᱨᱮᱞᱣᱮ ᱥᱴᱮᱥᱚᱱ, ᱛᱚᱵᱮ ᱠᱷᱟᱱ ᱫᱚ ᱵᱤᱥᱟᱠᱷᱟᱯᱟᱴᱱᱟ ᱨᱮᱞᱣᱮ ᱥᱴᱮᱥᱚᱱ, ᱟᱯᱮ ᱱᱤᱦᱟᱹᱛᱤ ᱟᱯᱮ 1 ᱱᱚᱢᱵᱚᱨ ᱯᱞᱟᱴᱯᱷᱚᱨᱢ ᱥᱮᱱ ᱯᱮ ᱪᱟᱞᱟᱜᱼᱟ᱾ ᱪᱮᱫᱟᱜ ᱚᱱᱛᱮ ᱜᱮ ᱟᱵᱚ ᱵᱚᱥ ᱠᱚ ᱵᱟᱠᱷᱟᱱ ᱴᱨᱮᱠᱚᱨ ᱚᱴᱳ ᱯᱷᱚᱴᱳ ᱠᱚ ᱧᱟᱢᱚᱜ ᱠᱟᱱᱟ, ᱚᱱᱛᱮ ᱜᱮ ᱪᱟᱞᱟᱣ ᱠᱟᱛᱮ ᱟᱯᱮ ᱯᱮ ᱟᱬᱜᱚ ᱫᱟᱲᱮᱭᱟᱜᱼᱟ ᱚᱱᱛᱮ ᱠᱷᱚᱱ᱾ ᱛᱟᱨᱯᱚᱨᱮ ᱚᱱᱛᱮ ᱚᱠᱟ ᱨᱮᱯᱮ ᱪᱟᱞᱟᱜ ᱠᱟᱱᱟ ᱱᱟᱦᱟᱜ, ᱟᱯᱮ ᱴᱷᱤᱠᱟᱹ ᱵᱩᱴᱟᱹ ᱢᱚᱠᱟᱢ ᱯᱮ ᱧᱟᱢ ᱫᱟᱲᱮᱭᱟᱜ ᱛᱟᱵᱚᱱᱟ ᱱᱚᱝᱠᱟ ᱜᱮ᱾ ᱟᱪᱪᱷᱟ, ᱴᱷᱤᱠ ᱜᱮᱭᱟ, ᱪᱮᱫᱟᱜ ᱢᱟᱱᱮ ᱟᱯᱮ ᱴᱷᱤᱠᱟᱹ ᱵᱩᱴᱟᱹᱧ ᱫᱮᱠᱷᱟᱣ ᱦᱚᱪᱚ ᱟᱯᱮ ᱠᱟᱱᱟ, ᱪᱮᱫᱟᱜ ᱟᱵᱚ ᱚᱠᱟ ᱥᱮᱱ ᱵᱚ ᱪᱟᱞᱟᱜ ᱠᱟᱱᱟ, ᱚᱠᱟ ᱥᱮᱱ ᱫᱚ ᱵᱟᱝ ᱱᱟᱦᱟᱜ᱾ ᱟᱨ ᱴᱷᱤᱠᱟᱹ ᱵᱩᱴᱟᱹ ᱚᱱᱠᱟ ᱯᱮ ᱛᱟᱦᱮᱸ ᱫᱟᱲᱮᱭᱟᱜᱼᱟ ᱱᱚᱝᱠᱟ ᱱᱚᱣᱟ ᱵᱞᱚᱜ ᱨᱮ᱾ ᱱᱚᱝᱠᱟ ᱞᱤᱧ ᱞᱟᱹᱭ ᱠᱮᱜᱼᱟ, ᱪᱮᱫᱟᱜ 8 ᱱᱚᱢᱵᱚᱨ ᱯᱞᱟᱴᱯᱷᱚᱨᱢ ᱥᱮᱱ ᱦᱚᱸ ᱟᱯᱮ ᱯᱮ ᱪᱟᱞᱟᱣ ᱫᱟᱲᱮᱭᱟᱜ ᱜᱮᱭᱟ, ᱢᱮᱱᱠᱷᱟᱱ ᱫᱚ ᱚᱱᱛᱮ ᱨᱮ ᱡᱟᱹᱥᱛᱤ ᱠᱚ ᱚᱴᱳ ᱠᱚ ᱢᱮᱱᱟᱜᱼᱟ, ᱡᱟᱹᱥᱛᱤ ᱠᱚ ᱪᱟᱨᱡᱽ ᱫᱟᱲᱮᱭᱟᱯᱮᱭᱟ, ᱯᱚᱭᱥᱟ ᱠᱚ ᱡᱟᱹᱥᱛᱤ ᱠᱚ ᱦᱟᱛᱟᱣᱟ᱾ ᱡᱩᱫᱤ 1 ᱱᱚᱢᱵᱚᱨ ᱥᱮᱱ ᱯᱮ ᱪᱟᱞᱟᱜ ᱠᱷᱟᱱ ᱫᱚ ᱟᱯᱮ ᱚᱱᱠᱟ ᱪᱮᱫ ᱦᱚᱸ ᱯᱨᱚᱵᱞᱮᱢ ᱵᱟᱝ, ᱚᱱᱛᱮ ᱪᱟᱞᱟᱣ ᱵᱟᱲᱟ ᱠᱟᱛᱮᱫ ᱟᱯᱮ ᱟᱹᱰᱤᱜᱟᱱ ᱵᱚᱥ ᱦᱚᱸ ᱢᱮᱱᱟᱜ ᱜᱮᱭᱟ, ᱟᱨ ᱵᱚᱥ ᱥᱴᱮᱱᱰ ᱦᱚᱸᱞᱤᱧ ᱫᱮᱠᱷᱟᱣ ᱦᱤᱡᱩᱜ ᱟᱯᱮ ᱱᱟᱦᱟᱜ, ᱟᱯᱮ ᱚᱠᱟ ᱨᱮᱯᱮ ᱪᱟᱞᱟᱜᱼᱟ ᱚᱠᱟ ᱨᱮᱫᱚ ᱵᱟᱝ᱾ ᱴᱷᱤᱠ ᱜᱮᱭᱟ, ᱛᱚᱵᱮ ᱚᱠᱟ ᱥᱮᱱ ᱵᱚ ᱪᱟᱞᱟᱜ ᱠᱟᱱᱟ ᱟᱯᱮ ᱫᱮᱠᱷᱟᱣ ᱦᱤᱡᱩᱜ ᱟᱯᱮ ᱠᱟᱱᱟ, ᱠᱚᱱᱴᱤᱱᱤᱭᱩ ᱛᱟᱦᱮᱱ ᱛᱟᱵᱚᱱ ᱯᱮ ᱱᱤᱛᱚᱜ ᱫᱚ᱾ ᱵᱚᱭᱦᱟ ᱯᱮ ᱧᱮᱞᱟ, ᱡᱟᱦᱟᱸ 1 ᱱᱚᱢᱵᱚᱨ ᱯᱞᱟᱴᱯᱷᱚᱨᱢ ᱥᱮᱱ ᱵᱚ ᱪᱟᱞᱟᱜᱼᱟ ᱱᱤᱛᱚᱜ ᱪᱮᱫ ᱞᱮᱠᱟᱛᱮ, ᱱᱚᱛᱮ ᱵᱚ ᱟᱬᱜᱚ ᱪᱟᱞᱟᱜᱼᱟ᱾ ᱟᱬᱜᱚ ᱪᱟᱞᱟᱣ ᱵᱟᱲᱟ ᱧᱚᱜ ᱠᱟᱛᱮ ᱛᱟᱨᱯᱚᱨᱮ ᱟᱵᱚ ᱴᱷᱤᱠᱟᱹ ᱵᱩᱴᱟᱹᱧ ᱫᱮᱠᱷᱟᱣ ᱟᱯᱮᱭᱟ ᱱᱟᱦᱟᱜ᱾ ᱪᱮᱫᱟᱜ ᱢᱟᱱᱮ ᱪᱟᱞᱟᱣ ᱞᱮᱱᱠᱷᱟᱱ ᱵᱚ ᱰᱟᱭᱨᱮᱠᱴ ᱵᱚ ᱪᱟᱞᱟᱣ ᱫᱟᱲᱮᱭᱟᱜᱼᱟ᱾ ᱪᱟᱞᱟᱣ ᱵᱟᱲᱟ ᱠᱟᱛᱮ ᱛᱟᱨᱯᱚᱨᱮ ᱟᱵᱚ ᱵᱟᱦᱨᱮ ᱥᱮᱱ ᱵᱚ ᱩᱰᱩᱠᱚᱜᱼᱟ᱾ ᱱᱚᱜᱼᱚ ᱱᱚᱝᱠᱟ ᱦᱚᱲ ᱠᱚ ᱪᱮᱫ ᱞᱮᱠᱟ ᱠᱚ ᱪᱟᱞᱟᱜ ᱠᱟᱱᱟ ᱯᱮ ᱧᱮᱞ ᱧᱟᱢᱮᱫ ᱠᱚᱣᱟ᱾ ᱚᱱᱟ ᱫᱚ ᱵᱟᱦᱨᱮ ᱥᱮᱱ ᱩᱰᱩᱠᱚᱜ ᱵᱟᱠᱷᱨᱟ ᱛᱮ᱾ ᱵᱚᱭᱦᱟ ᱠᱚ ᱢᱟᱱᱮ ᱨᱤᱢᱤᱞ ᱟᱠᱟᱫ, ᱫᱟᱜ ᱦᱤᱡᱩᱜ ᱨᱮᱱᱟᱜ ᱪᱟᱱᱥ ᱢᱮᱱᱟᱜᱼᱟ᱾ ᱟᱹᱰᱤ ᱵᱚᱛᱚᱨ ᱜᱮ ᱵᱩᱡᱷᱟᱹᱜ ᱠᱟᱱᱟ, ᱯᱮ ᱧᱮᱞ ᱧᱟᱢᱮᱫ ᱱᱚᱜᱼᱚᱭ ᱫᱟᱜ ᱦᱤᱡᱩᱜᱼᱟ ᱥᱮ ᱪᱮᱫ ᱞᱮᱠᱟ ᱱᱟᱦᱟᱜ᱾ ᱟᱹᱰᱤ ᱢᱟᱱᱮ ᱨᱮᱱᱠᱳᱴ ᱵᱟᱹᱞᱤᱧ ᱟᱹᱜᱩ ᱟᱠᱟᱫᱼᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱦᱚᱭ ᱞᱟᱹᱜᱤᱫ ᱥᱮ ᱪᱮᱫ ᱞᱮᱠᱟ ᱱᱟᱦᱟᱜ᱾ ᱵᱚᱭᱦᱟ ᱯᱮ ᱧᱮᱞᱮᱫᱼᱟ ᱱᱚᱰᱮ ᱞᱟᱭᱤᱴ ᱦᱚᱸ ᱪᱮᱫ ᱦᱚᱸ ᱵᱟᱹᱪᱩᱜᱼᱟ᱾ ᱟᱹᱰᱤ ᱢᱟᱱᱮ ᱟᱹᱰᱤ ᱫᱩᱠ ᱨᱮᱱᱟᱜ ᱠᱟᱛᱷᱟ᱾ ᱠᱚᱢ ᱥᱮ ᱠᱚᱢ ᱞᱟᱭᱤᱴ ᱦᱚᱸ ᱫᱚᱨᱠᱟᱨ ᱡᱚᱜᱚᱜ ᱠᱟᱱ ᱛᱟᱦᱮᱸᱫ, ᱱᱚᱰᱮ ᱞᱟᱭᱤᱴ ᱦᱚᱸ ᱵᱟᱹᱪᱩᱜ ᱟᱠᱟᱱᱟ᱾ ᱟᱹᱰᱤ ᱡᱟᱦᱟᱸ ᱱᱚᱰᱮ ᱰᱤᱥᱯᱞᱮ ᱢᱤᱫᱴᱟᱝ ᱨᱟᱭᱴᱤᱝ ᱰᱤᱥᱯᱞᱮ ᱜᱮ ᱢᱮᱱᱟᱜ ᱛᱮ ᱠᱟᱹᱡ ᱱᱟᱥᱮᱱᱟᱜ ᱞᱟᱭᱤᱴ ᱡᱚᱜ ᱠᱟᱱᱟ, ᱵᱟᱝᱠᱷᱟᱱ ᱫᱚ ᱟᱹᱰᱤ ᱧᱩᱛ ᱩᱛᱟᱹᱨ ᱱᱚᱰᱮ ᱫᱚ᱾ ᱧᱮᱞᱮᱫ ᱯᱮ ᱡᱟᱦᱟᱸ ᱱᱚᱰᱮ ᱦᱚᱲ ᱠᱚ ᱟᱹᱰᱤᱜᱟᱱ ᱱᱚᱰᱮ ᱠᱚ ᱧᱮᱞ ᱵᱟᱲᱟᱭᱮᱫᱼᱟ, ᱟᱹᱰᱤᱜᱟᱱ ᱰᱤᱥᱯᱞᱮ ᱪᱮᱛᱟᱱ ᱥᱮᱱ ᱚᱠᱟ ᱴᱨᱮᱱ ᱚᱠᱟ ᱠᱷᱚᱱ ᱦᱤᱡᱩᱜ ᱠᱟᱱᱟ ᱚᱠᱟ ᱠᱷᱚᱱ ᱫᱚ ᱵᱟᱝ᱾ ᱴᱷᱤᱠ ᱜᱮᱭᱟ, ᱱᱤᱛᱚᱜ ᱴᱷᱤᱠᱟᱹ ᱵᱩᱴᱟᱹ 1 ᱱᱚᱢᱵᱚᱨ ᱯᱞᱟᱴᱯᱷᱚᱨᱢ ᱥᱮᱱ ᱞᱤᱧ ᱪᱟᱞᱟᱣ ᱡᱚᱜᱚᱜ ᱠᱟᱱᱟ᱾ ᱱᱚᱜᱼᱚ ᱱᱚᱛᱮ ᱞᱟᱭᱤᱱ ᱦᱚᱸ ᱵᱟᱹᱪᱩᱜᱼᱟ, ᱪᱮᱫ ᱦᱚᱸ ᱵᱟᱹᱪᱩᱜᱼᱟ, ᱟᱹᱰᱤ ᱰᱮᱧᱡᱟᱨ ᱜᱮ᱾ ᱱᱚᱜᱼᱚ ᱱᱚᱝᱠᱟ ᱟᱹᱰᱤ ᱧᱩᱛ ᱠᱟᱲᱟᱝ ᱠᱟᱲᱟᱝ᱾ ᱪᱮᱫ ᱵᱚ ᱪᱤᱠᱟᱹᱭᱟ ᱪᱮᱫ ᱫᱚ ᱵᱟᱝ, ᱢᱮᱱᱠᱷᱟᱱ ᱟᱹᱰᱤ ᱟᱥᱪᱚᱨᱡᱚ ᱠᱟᱛᱷᱟ, ᱠᱟᱲᱟᱝ ᱠᱟᱲᱟᱝ ᱧᱩᱛ ᱠᱟᱱᱟ ᱟᱹᱰᱤ᱾ ᱛᱮᱦᱮᱧ ᱫᱚ ᱞᱟᱭᱤᱴ ᱫᱚ ᱢᱮᱱᱟᱜᱼᱟ ᱥᱮ ᱵᱟᱹᱪᱩᱜᱼᱟ, ᱥᱮ ᱠᱟᱨᱮᱱᱴ ᱜᱮ ᱥᱟᱯᱞᱟᱭ ᱪᱟᱞᱟᱣᱮᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱮᱠᱪᱩᱭᱮᱞᱤ ᱵᱷᱤᱰᱤᱭᱳᱧ ᱫᱮᱠᱷᱟᱣ ᱧᱚᱜ ᱟᱯᱮ ᱠᱟᱱᱟ ᱡᱮ ᱱᱚᱜᱼᱚ ᱱᱚᱝᱠᱟ ᱢᱟᱱᱮ ᱛᱮᱦᱮᱧᱟᱜ ᱵᱷᱤᱰᱤᱭᱳ ᱚᱠᱟ ᱟᱹᱞᱤᱧ ᱢᱚᱠᱥᱚᱫ ᱞᱤᱧ ᱟᱹᱜᱩ ᱞᱮᱫ ᱛᱟᱦᱮᱸ, ᱟᱯᱮ ᱞᱤᱧ ᱫᱮᱠᱷᱟᱣ ᱟᱯᱮᱭᱟ ᱢᱮᱱᱛᱮ, ᱱᱚᱜᱼᱚ ᱱᱚᱝᱠᱟ ᱧᱩᱛ ᱨᱮᱞᱤᱧ ᱫᱮᱠᱷᱟᱣ ᱟᱯᱮ ᱠᱟᱱᱟ᱾ ᱟᱹᱰᱤ ᱫᱩᱠ ᱨᱮᱱᱟᱜ ᱠᱟᱛᱷᱟ ᱜᱚᱢᱠᱮ ᱠᱚ, ᱪᱮᱫ ᱦᱚᱸ ᱵᱟᱭ ᱜᱟᱱᱚᱜ ᱠᱟᱱᱟ᱾ ᱟᱨ ᱯᱮ ᱧᱮᱞᱮᱫᱼᱟ ᱴᱨᱮᱱ ᱱᱚᱰᱮ ᱛᱤᱸᱜᱩ ᱟᱠᱟᱱᱟ, ᱢᱮᱱᱠᱷᱟᱱ ᱢᱟ ᱧᱮᱞᱮᱫᱼᱟ ᱯᱮ 5ᱴᱟ 17 ᱦᱩᱭᱮᱱᱟ, ᱢᱟᱱᱮ 17ᱴᱟ 17, ᱢᱟᱱᱮ 5ᱴᱟ 17 ᱨᱮᱞᱣᱮ ᱴᱟᱭᱤᱢ ᱤᱫᱤ ᱠᱟᱛᱮᱫ᱾ ᱢᱮᱱᱠᱷᱟᱱ ᱪᱮᱫ ᱵᱚ ᱪᱤᱠᱟᱹᱭᱟ, ᱟᱫᱚ ᱞᱟᱭᱤᱱ ᱢᱟ ᱵᱟᱹᱪᱩᱜ ᱟᱠᱟᱱᱟ᱾ ᱚᱱᱟ ᱫᱤᱭᱮᱛᱮ ᱢᱟᱱᱮ ᱟᱹᱰᱤ ᱫᱩᱠ ᱨᱮᱱᱟᱜ ᱠᱟᱛᱷᱟ, ᱵᱷᱤᱰᱤᱭᱳ ᱢᱟᱱᱮ ᱵᱮᱥ ᱞᱮᱠᱟ ᱵᱟᱹᱞᱤᱧ ᱫᱮᱠᱷᱟᱣ ᱫᱟᱲᱮᱭᱟᱯᱮ ᱠᱟᱱᱟ᱾ ᱱᱚᱜᱼᱚ ᱱᱚᱝᱠᱟ ᱪᱮᱫ ᱵᱚ ᱪᱤᱠᱟᱹᱭᱟ, ᱟᱫᱚ ᱢᱟ ᱟᱹᱰᱤ ᱦᱚᱨᱚᱵᱚᱨᱚ ᱠᱟᱛᱷᱟ ᱛᱮᱦᱮᱧ᱾ ᱱᱚᱝᱠᱟ ᱴᱷᱤᱠ ᱜᱮᱭᱟ, ᱠᱚᱱᱴᱤᱱᱤᱭᱩ ᱟᱯᱮ ᱛᱟᱦᱮᱱ ᱛᱟᱵᱚᱱ ᱯᱮ ᱱᱚᱝᱠᱟ ᱜᱮ᱾ ᱵᱚᱭᱦᱟ ᱯᱮ ᱧᱮᱞᱮᱫᱼᱟ ᱡᱟᱦᱳ, ᱱᱚᱝᱠᱟ ᱛᱮᱦᱚᱸ ᱟᱯᱮ ᱯᱮ ᱩᱰᱩᱠ ᱫᱟᱲᱮᱭᱟᱜ ᱜᱮᱭᱟ, ᱱᱚᱝᱠᱟ ᱛᱮᱦᱚᱸ ᱦᱚᱨ ᱢᱮᱱᱟᱜ ᱜᱮᱭᱟ, ᱱᱚᱰᱮ ᱯᱮ ᱧᱮᱞ ᱧᱟᱢᱮᱫ ᱛᱟᱵᱚᱱᱟ᱾ ᱟᱨ ᱱᱚᱰᱮ ᱦᱚᱸᱯᱮ ᱧᱮᱞ ᱧᱟᱢᱮᱫ ᱛᱟᱵᱚᱱᱟ, ᱥᱠᱨᱤᱱ ᱵᱳᱨᱰ ᱱᱚᱰᱮ ᱢᱮᱱᱟᱜᱼᱟ, ᱟᱵᱚ ᱚᱠᱟ ᱴᱨᱮᱱ ᱚᱠᱟ ᱡᱚᱠᱷᱟ ᱦᱤᱡᱩᱜᱼᱟ, ᱚᱠᱟ ᱯᱞᱟᱴᱯᱷᱚᱨᱢ ᱨᱮ ᱦᱤᱡᱩᱜᱼᱟ, ᱟᱨ ᱚᱠᱟ ᱴᱨᱮᱱ ᱧᱩᱛᱩᱢ ᱠᱚ ᱱᱚᱰᱮ ᱴᱷᱤᱠᱟᱹ ᱵᱩᱴᱟᱹ ᱡᱚᱛᱚ ᱚᱞ ᱟᱠᱟᱱᱟ, ᱯᱮ ᱧᱮᱞ ᱧᱟᱢᱮᱫ ᱜᱮ ᱛᱟᱵᱚᱱᱟ ᱱᱚᱰᱮ᱾ ᱪᱮᱫᱟᱜ ᱢᱟᱱᱮ ᱡᱚᱛᱚ ᱴᱨᱮᱱ ᱨᱮᱱᱟᱜ ᱱᱚᱢᱵᱚᱨ ᱢᱮᱱᱟᱜᱼᱟ, ᱡᱚᱛᱚ ᱴᱨᱮᱱ ᱨᱮᱱᱟᱜ ᱧᱩᱛᱩᱢ ᱢᱮᱱᱟᱜᱼᱟ, ᱚᱠᱟ ᱯᱞᱟᱴᱯᱷᱚᱨᱢ ᱨᱮ ᱢᱮᱱᱟᱜᱼᱟ, ᱛᱤᱱᱟᱹᱜ ᱴᱟᱭᱤᱢ ᱨᱮ ᱚᱠᱛᱚ ᱨᱮ ᱦᱤᱡᱩᱜ ᱠᱟᱱᱟ, ᱡᱚᱛᱚ ᱴᱷᱤᱠᱟᱹ ᱵᱩᱴᱟᱹ ᱚᱞ ᱟᱠᱟᱱᱟ, ᱯᱮ ᱧᱮᱞ ᱧᱟᱢᱮᱫ ᱛᱟᱵᱚᱱᱟ ᱱᱚᱜᱼᱚ ᱱᱚᱝᱠᱟ᱾ ᱪᱮᱫᱟᱜ ᱴᱷᱤᱠᱟᱹ ᱵᱩᱴᱟᱹ ᱟᱯᱮ ᱢᱟᱱᱮ ᱵᱟᱯᱮ ᱟᱫᱚᱜ ᱛᱟᱵᱚᱱᱟ ᱱᱚᱜᱼᱚ ᱱᱚᱝᱠᱟ᱾ ᱴᱷᱤᱠ ᱜᱮᱭᱟ, ᱚᱱᱟ ᱯᱮ ᱧᱮᱞ ᱠᱮᱫ ᱛᱟᱵᱚᱱᱟ ᱡᱟ ᱱᱚᱜᱼᱚ ᱱᱚᱝᱠᱟ᱾ ᱟᱨ ᱡᱟᱦᱟᱸ ᱩᱰᱩᱠᱚᱜ ᱠᱷᱟᱱ ᱯᱮ ᱱᱚᱝᱠᱟ ᱛᱮᱯᱮ ᱩᱰᱩᱠ ᱫᱟᱲᱮᱭᱟᱜ ᱜᱮᱭᱟ, ᱱᱚᱜᱼᱚ ᱱᱚᱝᱠᱟ ᱛᱮ ᱱᱚᱜᱼᱚᱭ ᱯᱮ ᱧᱮᱞᱮᱫᱼᱟ ᱦᱚᱨ ᱢᱮᱱᱟᱜᱼᱟ᱾ ᱵᱟᱦᱨᱮ ᱥᱮᱫ ᱨᱮ ᱟᱹᱰᱤ ᱫᱚᱢᱮ ᱦᱚᱭᱮᱜᱼᱟᱭ, ᱚᱱᱟᱛᱮ ᱠᱟᱨᱮᱱᱴ ᱠᱚ ᱵᱟᱹᱪᱩᱜ ᱟᱠᱟᱱᱟ᱾ ᱟᱹᱰᱤ ᱦᱚᱨᱚᱵᱚᱨᱚ ᱠᱟᱛᱷᱟ᱾ ᱵᱚᱭᱦᱟ ᱯᱮ ᱧᱮᱞᱮᱫᱼᱟ ᱱᱚᱰᱮᱱᱟᱜ ᱞᱳᱠᱮᱥᱚᱱ ᱟᱨ ᱚᱱᱟ ᱥᱟᱶᱛᱮ ᱱᱚᱰᱮᱱᱟᱜ ᱢᱟᱱᱮ ᱯᱤᱞᱟᱨ ᱠᱷᱩᱱᱴᱤ ᱠᱚ ᱟᱨ ᱚᱱᱟ ᱥᱟᱶᱛᱮ ᱱᱚᱛᱮᱱᱟᱜ ᱦᱚᱸ ᱯᱮ ᱧᱮᱞ ᱧᱟᱢᱮᱫ ᱛᱟᱵᱚᱱᱟ᱾ ᱟᱨ ᱱᱚᱰᱮ ᱦᱚᱸᱯᱮ ᱧᱮᱞᱮᱫ ᱜᱮᱭᱟ, ᱱᱚᱣᱟ ᱯᱟᱦᱴᱟ ᱨᱮ ᱱᱚᱝᱠᱟ ᱜᱮ ᱪᱟᱞᱟᱣ ᱟᱠᱟᱱᱟ ᱢᱟᱱᱮ ᱯᱤᱞᱟᱨ ᱠᱷᱩᱱᱴᱤ ᱠᱚ ᱟᱨ ᱚᱱᱟ ᱥᱟᱶᱛᱮ ᱱᱚᱰᱮᱱᱟᱜ ᱵᱷᱤᱭᱩ ᱦᱚᱸ ᱟᱹᱰᱤ ᱡᱚᱵᱚᱨᱫᱚᱥᱛ ᱜᱮ ᱵᱩᱡᱷᱟᱹᱜ ᱠᱟᱱᱟ᱾ ᱢᱮᱱᱠᱷᱟᱱ ᱛᱮᱦᱮᱧ ᱵᱟᱹᱞᱤᱧ ᱫᱮᱠᱷᱟᱣ ᱫᱟᱲᱮᱭᱟᱜ ᱯᱮ ᱡᱟᱹᱥᱛᱤ, ᱟᱹᱰᱤ ᱜᱮ ᱫᱩᱠ ᱞᱤᱧ ᱵᱩᱡᱷᱟᱹᱣᱮᱫᱼᱟ᱾ ᱪᱮᱫᱟᱜ ᱢᱟᱱᱮ ᱵᱷᱤᱛᱤᱨ ᱯᱟᱦᱴᱟ ᱥᱟᱯᱞᱟᱭ ᱪᱟᱞᱟᱣ ᱧᱚᱜ ᱮᱱᱛᱮ ᱜᱚᱴᱟ ᱧᱩᱛ ᱮᱱᱟ, ᱢᱮᱱᱠᱷᱟᱱ ᱟᱹᱞᱤᱧ ᱱᱮᱠᱥᱴ ᱯᱟᱨᱴ 2 ᱨᱮᱞᱤᱧ ᱟᱹᱜᱩᱭᱟ ᱱᱟᱦᱟᱜ ᱟᱯᱮ ᱴᱷᱮᱱ᱾ ᱪᱮᱫᱟᱜ ᱢᱟᱱᱮ ᱯᱮ ᱧᱮᱞᱮᱫ ᱜᱮᱭᱟ ᱱᱚᱛᱮ ᱨᱮ ᱦᱚᱭ ᱵᱟᱹᱨᱰᱩ ᱟᱹᱰᱤ ᱡᱳᱨ ᱦᱚᱭᱮᱜᱼᱟ, ᱟᱨ ᱱᱚᱣᱟ ᱠᱚᱨᱮ ᱦᱚᱸ ᱟᱹᱰᱤ ᱡᱳᱨ ᱦᱚᱭᱮᱜᱼᱟ᱾ ᱧᱮᱞᱮᱫᱼᱟ ᱯᱮ ᱪᱮᱛᱟᱱ ᱨᱮᱦᱚᱸ ᱢᱟᱱᱮ ᱨᱤᱢᱤᱞ ᱦᱚᱸ ᱟᱹᱰᱤ ᱡᱳᱨᱮ ᱨᱟᱠᱟᱵ ᱟᱠᱟᱫᱼᱟ, ᱫᱟᱜ ᱦᱤᱡᱩᱜ ᱨᱮᱱᱟᱜ ᱪᱟᱱᱥ ᱢᱮᱱᱟᱜᱼᱟ᱾ ᱚᱱᱟ ᱫᱤᱭᱮᱛᱮ ᱛᱮᱦᱮᱧᱟᱜ ᱚᱱᱟ ᱵᱷᱤᱰᱤᱭᱳᱴᱟ ᱡᱟᱹᱥᱛᱤ ᱵᱟᱭ ᱤᱱᱴᱟᱨᱮᱥᱴᱤᱝ ᱞᱮᱱᱟ᱾ ᱟᱫᱚ ᱟᱯᱮ ᱜᱮ ᱪᱮᱫ ᱞᱮᱠᱟ ᱯᱮ ᱵᱩᱡᱷᱟᱹᱣᱮᱫ, ᱱᱤᱦᱟᱹᱛ ᱟᱯᱮ ᱠᱚᱢᱮᱱᱴ ᱛᱮ ᱞᱟᱹᱭ ᱛᱟᱵᱚᱱ ᱯᱮ᱾ ᱪᱮᱫᱟᱜ ᱢᱟᱱᱮ ᱱᱚᱝᱠᱟ ᱜᱮ ᱵᱷᱤᱰᱤᱭᱳ ᱠᱚᱱᱴᱤᱱᱤᱭᱩ ᱟᱹᱜᱩ ᱠᱟᱛᱮ ᱞᱤᱧ ᱦᱤᱡᱩᱜᱼᱟ ᱱᱟᱦᱟᱜ ᱟᱯᱮ᱾ ᱴᱷᱤᱠ ᱜᱮᱭᱟ, ᱛᱟᱦᱮᱱ ᱛᱟᱵᱚᱱ ᱯᱮ ᱱᱚᱝᱠᱟ ᱜᱮ, ᱟᱨ ᱪᱮᱫ ᱠᱚᱞᱤᱧ ᱟᱹᱜᱩᱭᱮᱫᱼᱟ ᱱᱟᱦᱟᱜ᱾ ᱵᱚᱭᱦᱟ ᱯᱮ ᱧᱮᱞᱮᱜᱼᱟ, ᱡᱟᱦᱟᱸ ᱱᱚᱛᱮ ᱮᱠᱪᱩᱭᱮᱞᱤ ᱠᱟᱨ ᱯᱟᱨᱠᱤᱝ ᱢᱮᱱᱟᱜ ᱜᱮᱭᱟ᱾ ᱟᱯᱮ ᱡᱩᱫᱤ ᱯᱮ ᱦᱤᱡᱩᱜ ᱠᱷᱟᱱ ᱠᱟᱨ ᱠᱚᱛᱮ, ᱟᱯᱮ ᱱᱤᱦᱟᱹᱛᱤ ᱱᱚᱰᱮ ᱨᱮᱞ ᱥᱴᱮᱥᱚᱱ ᱨᱮ ᱯᱟᱨᱠᱤᱝ ᱵᱟᱲᱟ ᱠᱟᱛᱮᱫ ᱟᱯᱮᱨᱮᱱ ᱜᱮᱥᱴ ᱠᱚ ᱥᱮ ᱟᱯᱮᱨᱮᱱ ᱚᱠᱚᱭ ᱯᱮᱲᱟ ᱵᱚᱱᱫᱷᱩ ᱠᱚᱠᱚ ᱦᱤᱡᱩᱜ ᱠᱟᱱᱟ, ᱟᱯᱮ ᱱᱤᱦᱟᱹᱛᱤ ᱯᱮ ᱨᱤᱥᱤᱵᱷ ᱫᱟᱲᱮᱭᱟᱠᱚᱣᱟ᱾ ᱚᱱᱟ ᱵᱟᱠᱷᱨᱟ ᱛᱮ ᱟᱹᱞᱤᱧ ᱞᱤᱧ ᱟᱥᱟᱭᱮᱫᱼᱟ᱾ ᱮᱱᱛᱮ ᱨᱮᱦᱚᱸ ᱡᱟᱦᱳ ᱱᱚᱰᱮ ᱟᱯᱮ ᱦᱮᱡ ᱵᱟᱲᱟ ᱠᱟᱛᱮᱫ ᱟᱯᱮ ᱴᱤᱠᱤᱴ ᱠᱟᱣᱩᱱᱴᱟᱨ ᱨᱮ ᱴᱤᱠᱤᱴ ᱠᱚ ᱵᱩᱠᱤᱝ ᱵᱟᱲᱟ ᱠᱟᱛᱮᱫ ᱟᱯᱮ ᱯᱮ ᱱᱚᱰᱮ ᱯᱮ ᱯᱟᱨᱠᱤᱝ ᱫᱟᱲᱮᱭᱟᱜ ᱛᱟᱯᱮᱭᱟ ᱟᱯᱮᱭᱟᱜ ᱠᱟᱨ ᱠᱚ᱾ ᱟᱨ ᱢᱮᱱᱠᱷᱟᱱ ᱵᱟᱭᱤᱠ ᱠᱚ ᱯᱟᱨᱠᱤᱝ ᱵᱟᱠᱷᱨᱟ ᱢᱟ ᱵᱟᱦᱨᱮ ᱥᱮᱫ ᱨᱮ ᱢᱮᱱᱟᱜᱼᱟ, ᱚᱱᱟ ᱴᱷᱤᱠᱟᱹ ᱵᱩᱴᱟᱹ ᱞᱤᱧ ᱫᱮᱠᱷᱟᱣ ᱟᱯᱮᱭᱟ ᱱᱟᱦᱟᱜ᱾ ᱟᱨ ᱵᱚᱥ ᱥᱴᱮᱱᱰ ᱚᱠᱟᱨᱮ ᱢᱮᱱᱟᱜᱼᱟ, ᱚᱱᱟ ᱦᱚᱸᱞᱤᱧ ᱫᱮᱠᱷᱟᱣ ᱦᱤᱡᱩᱜ ᱟᱯᱮᱭᱟ ᱱᱟᱦᱟᱜ, ᱠᱚᱱᱴᱤᱱᱤᱭᱩ ᱛᱟᱦᱮᱱ ᱛᱟᱵᱚᱱ ᱯᱮ ᱚᱱᱠᱟ ᱜᱮ᱾ ᱢᱮᱱᱠᱷᱟᱱ ᱵᱚᱭᱦᱟ ᱠᱚ, ᱪᱮᱫ ᱵᱚ ᱢᱮᱱᱟ, ᱱᱚᱣᱟ ᱨᱮᱞ ᱥᱴᱮᱥᱚᱱ ᱦᱮᱡ ᱵᱟᱲᱟ ᱠᱟᱛᱮᱫ ᱟᱵᱚ ᱟᱹᱰᱤᱜᱟᱱ ᱵᱚ ᱮᱱᱡᱚᱭ ᱠᱮᱜᱼᱟ, ᱮᱱᱡᱚᱭ ᱢᱟ ᱟᱯᱮ ᱦᱚᱸ ᱧᱮᱞ ᱵᱟᱲᱟ ᱠᱟᱛᱮᱫ ᱯᱮ ᱮᱱᱡᱚᱭ ᱠᱮᱫ ᱜᱮᱛᱟᱵᱚᱱᱟ᱾ ᱢᱮᱱᱠᱷᱟᱱ ᱛᱮᱦᱮᱧᱟᱜ ᱢᱳᱥᱚᱢ ᱥᱮ ᱛᱮᱦᱮᱧᱟᱜ ᱱᱚᱣᱟ ᱚᱠᱟ ᱯᱟᱜᱚ ᱟᱹᱰᱤ ᱨᱤᱢᱤᱞ ᱟᱠᱟᱫ ᱛᱮ, ᱢᱟᱱᱮ ᱟᱹᱰᱤ ᱨᱮᱭᱟᱲ ᱜᱮ ᱦᱚᱭᱮᱜᱼᱟ, ᱢᱤᱫᱴᱟᱝ ᱟᱹᱰᱤ ᱪᱚᱨᱚᱠ ᱜᱮ ᱵᱩᱡᱷᱟᱹᱜ ᱠᱟᱱᱟ ᱵᱩᱡᱷᱟᱹᱣ ᱜᱮ᱾ ᱢᱮᱱᱠᱷᱟᱱ ᱦᱚᱭᱮᱜᱼᱟ, ᱚᱱᱟᱜᱮ ᱟᱹᱰᱤ ᱵᱟᱝ ᱴᱷᱤᱠ, ᱚᱱᱟᱜᱮ ᱵᱮᱥ ᱵᱟᱭ ᱵᱩᱡᱷᱟᱹᱜ ᱠᱟᱱᱟ, ᱢᱮᱫᱦᱟ ᱠᱚᱨᱮ ᱪᱩᱵᱟᱹᱜ ᱵᱚᱞᱚᱱ ᱠᱟᱱᱟ᱾ ᱟᱫᱚ ᱪᱮᱫ ᱵᱚ ᱢᱮᱱᱟ, ᱪᱮᱫ ᱫᱚ ᱵᱟᱝ, ᱟᱫᱚ ᱟᱯᱮ ᱧᱮᱞᱛᱮ ᱮᱱᱡᱚᱭ ᱛᱟᱵᱚᱱ ᱯᱮ ᱱᱚᱝᱠᱟ ᱜᱮ᱾ ᱟᱨ ᱡᱩᱫᱤ ᱚᱠᱟ ᱠᱚᱨᱮ ᱪᱮᱫ ᱠᱚᱞᱮ ᱵᱟᱹᱞᱤᱧ ᱫᱮᱠᱷᱟᱣ ᱠᱟᱜ ᱠᱷᱟᱱ, ᱟᱯᱮ ᱱᱤᱦᱟᱹᱛᱤ ᱠᱚᱢᱮᱱᱴ ᱛᱮ ᱞᱟᱹᱭ ᱛᱟᱵᱚᱱ ᱯᱮ ᱱᱚᱝᱠᱟ ᱜᱮ᱾ ᱵᱚᱭᱦᱟ, ᱟᱫᱚ ᱵᱟᱦᱨᱮ ᱥᱮᱱ ᱵᱚ ᱪᱟᱞᱟᱜ ᱠᱟᱱᱟ, ᱟᱯᱮ ᱧᱮᱞ ᱫᱟᱲᱮᱭᱟᱜ ᱠᱟᱱ ᱜᱮᱭᱟ ᱡᱟᱦᱳ᱾ ᱟᱫᱚ ᱚᱱᱛᱮ ᱵᱚ ᱪᱟᱞᱟᱣ ᱠᱟᱛᱮ ᱛᱟᱨᱯᱚᱨᱮ ᱟᱯᱮ ᱴᱷᱤᱠᱟᱹ ᱵᱩᱴᱟᱹ ᱯᱮ ᱧᱮᱞ ᱫᱟᱲᱮᱭᱟᱜᱼᱟ ᱱᱟᱦᱟᱜ᱾ ᱚᱠᱟ ᱠᱚᱨᱮ ᱴᱮᱠᱥᱤ ᱠᱚ ᱥᱮ ᱵᱚᱥ ᱥᱴᱮᱱᱰ ᱠᱚ ᱢᱮᱱᱟᱜᱼᱟ ᱥᱮ ᱚᱴᱳ ᱠᱚ ᱚᱠᱟ ᱠᱚᱨᱮ ᱧᱟᱢᱚᱜ ᱠᱟᱱᱟ, ᱟᱯᱮ ᱴᱷᱤᱠᱟᱹ ᱵᱩᱴᱟᱹ ᱯᱮ ᱵᱟᱲᱟᱭ ᱫᱟᱲᱮᱭᱟᱜ ᱛᱟᱵᱚᱱᱟ᱾ ᱱᱚᱜᱼᱚ ᱱᱚᱝᱠᱟ ᱧᱮᱞᱮᱫ ᱯᱮ ᱡᱟᱦᱟᱸ ᱱᱚᱛᱮ ᱵᱟᱦᱨᱮ ᱥᱮᱫ ᱨᱮ ᱚᱠᱟ ᱵᱟᱹᱪᱩᱜᱼᱟ ᱜᱮᱴ ᱞᱮᱠᱟ, ᱵᱤᱥᱟᱠᱷᱟᱯᱟᱴᱱᱟ ᱚᱞ ᱟᱠᱟᱱᱟ ᱱᱟᱦᱟᱜ᱾ ᱚᱱᱛᱮ ᱨᱮᱜᱮ ᱟᱹᱰᱤᱜᱟᱱ ᱚᱴᱳ ᱠᱚ ᱥᱮ ᱴᱮᱠᱥᱤ ᱠᱚ ᱥᱮ ᱵᱚᱥ ᱠᱚᱦᱚᱸ ᱧᱟᱢᱚᱜ ᱜᱮᱭᱟ᱾ ᱵᱚᱥ ᱫᱚ ᱢᱮᱱᱠᱷᱟᱱ ᱫᱚ ᱟᱨᱠᱤ ᱱᱟᱥᱮᱱᱟᱜ ᱢᱟᱲᱟᱝ ᱥᱮᱱ ᱞᱮᱸᱜᱟ ᱯᱟᱥᱴᱟ ᱪᱟᱞᱟᱣ ᱦᱩᱭᱩᱜᱼᱟ, ᱧᱮᱞ ᱧᱟᱢᱮᱫ ᱛᱟᱵᱚᱱᱟᱯᱮ ᱞᱮᱸᱜᱟ ᱯᱟᱥᱴᱟ᱾ ᱟᱫᱚ ᱞᱮᱸᱜᱟ ᱯᱟᱥᱴᱟ ᱵᱚ ᱪᱟᱞᱟᱜᱼᱟ᱾ ᱟᱨ ᱱᱚᱰᱮ ᱠᱤᱪᱷᱤ ᱜᱟᱱ ᱫᱚ ᱚᱴᱳ ᱫᱚ ᱛᱤᱸᱜᱩ ᱟᱠᱟᱱᱟ, ᱢᱮᱱᱠᱷᱟᱱ ᱟᱹᱰᱤ ᱦᱟᱭ ᱨᱮᱴ ᱚᱴᱳ ᱫᱚᱠᱚ ᱦᱟᱛᱟᱣᱟ ᱱᱚᱰᱮ ᱫᱚ, ᱯᱩᱭᱥᱟᱹ ᱠᱚ ᱜᱮ᱾ ᱟᱫᱚ ᱢᱮᱱᱠᱷᱟᱱ ᱟᱯᱮ ᱵᱚᱥ ᱛᱮᱯᱮ ᱪᱟᱞᱟᱜ ᱠᱷᱟᱱ ᱫᱚ ᱵᱚᱥ ᱨᱮᱱᱟᱜ ᱦᱚᱸ ᱱᱚᱢᱵᱚᱨ ᱦᱚᱸ ᱢᱮᱱᱟᱜ ᱜᱮᱭᱟ, ᱵᱚᱥ ᱱᱚᱢᱵᱚᱨ ᱠᱚ᱾ ᱢᱮᱱᱠᱷᱟᱱ ᱟᱯᱮ ᱚᱸᱰᱮ ᱦᱚᱸᱯᱮ ᱪᱟᱞᱟᱣ ᱠᱟᱛᱮ ᱦᱚᱸᱯᱮ ᱪᱟᱞᱟᱣ ᱫᱟᱲᱮᱭᱟᱜ ᱜᱮᱭᱟ᱾ ᱟᱹᱰᱤ ᱜᱟᱱ ᱯᱮ ᱧᱮᱞᱮᱫᱼᱟ ᱯᱮ ᱱᱚᱜᱼᱚ ᱱᱚᱝᱠᱟ, ᱱᱚᱣᱟ ᱠᱚᱨᱮ ᱵᱚᱥ ᱠᱚ ᱟᱹᱰᱤ ᱜᱟᱱ ᱢᱮᱱᱟᱜᱼᱟ᱾ ᱟᱨ ᱵᱚᱥ ᱠᱚᱦᱚᱸ ᱢᱮᱱᱟᱜᱼᱟ ᱱᱚᱣᱟ ᱠᱚᱨᱮ, ᱟᱨ ᱚᱱᱟ ᱥᱟᱶᱛᱮ ᱵᱚᱥ ᱛᱮᱦᱚᱸ ᱯᱮ ᱪᱟᱞᱟᱣ ᱫᱟᱲᱮᱭᱟᱜ ᱜᱮᱭᱟ᱾ ᱮᱱᱠᱷᱟᱱ ᱟᱯᱮ ᱯᱮ ᱚᱱᱟ ᱯᱮ ᱰᱤᱥᱟᱭᱤᱰᱟ, ᱵᱚᱥ ᱛᱮᱯᱮ ᱪᱟᱞᱟᱜᱼᱟ ᱥᱮ ᱵᱚᱥ ᱛᱮᱯᱮ ᱪᱟᱞᱟᱜᱼᱟ᱾ ᱢᱮᱱᱠᱷᱟᱱ ᱟᱨ ᱢᱤᱫᱴᱟᱝ ᱢᱮᱱᱟᱜᱼᱟ, ᱦᱟᱱ ᱦᱟᱱᱛᱮ ᱨᱮ ᱧᱮᱞ ᱧᱟᱢᱮᱫ ᱛᱟᱵᱚᱱᱟ ᱯᱮ, ᱢᱟᱲᱟᱝ ᱥᱮᱱ ᱦᱟᱱᱟ ᱵᱩᱨᱩ ᱧᱮᱞᱚᱜ ᱠᱟᱱᱟ, ᱦᱟᱱᱛᱮ ᱯᱚᱛᱠᱟ, ᱢᱟᱱᱮ ᱯᱚᱛᱠᱟ ᱯᱮ ᱧᱮᱞᱟ, ᱟᱹᱰᱤ ᱯᱚᱨᱚᱭ ᱯᱚᱨᱚᱭ ᱚᱴᱟᱝᱚᱜ ᱠᱟᱱᱟ᱾ ᱚᱱᱛᱮ ᱨᱮᱜᱮ ᱵᱚᱥ ᱥᱴᱮᱱᱰ ᱫᱚ ᱢᱮᱱᱟᱜᱼᱟ, ᱚᱱᱛᱮ ᱜᱮᱵᱚ ᱪᱟᱞᱟᱜ ᱠᱟᱱᱟ᱾ ᱧᱮᱞᱮᱫ ᱯᱮ ᱱᱚᱜᱼᱚᱭ ᱵᱚᱥ ᱛᱤᱸᱜᱩ ᱟᱠᱟᱱᱟ ᱱᱟᱦᱟᱜ, ᱚᱱᱟ ᱵᱚᱥ ᱥᱮᱱ ᱜᱮᱵᱚ ᱪᱟᱞᱟᱜᱼᱟ ᱱᱤᱛᱚᱜ ᱫᱚ᱾ ᱵᱚᱭᱦᱟ ᱯᱮ ᱧᱮᱞᱮᱫᱼᱟ, ᱡᱟᱦᱟᱸ ᱱᱚᱣᱟ ᱵᱚᱥ ᱛᱤᱸᱜᱩ ᱟᱠᱟᱱᱟ, ᱱᱚᱛᱮ ᱜᱮ ᱵᱚᱥ ᱥᱴᱮᱱᱰ ᱫᱚ ᱢᱮᱱᱟᱜᱼᱟ, ᱢᱟᱲᱟᱝ ᱥᱮᱫ ᱨᱮ ᱦᱟᱱᱟ ᱱᱚᱰᱮ, ᱱᱚᱜᱼᱚ ᱱᱚᱝᱠᱟ᱾ ᱟᱨ ᱮᱠᱪᱩᱭᱮᱞᱤ ᱵᱚᱥ ᱥᱴᱮᱱᱰ ᱦᱚᱸ ᱱᱚᱰᱮ ᱠᱤᱪᱷᱤ ᱢᱮᱱᱟᱜᱼᱟ, ᱱᱚᱰᱮ ᱵᱚᱥ ᱛᱤᱸᱜᱩᱱᱟ ᱱᱚᱰᱮ ᱦᱚᱸ ᱜᱮ᱾ ᱟᱯᱮ ᱚᱠᱟ ᱨᱮᱯᱮ ᱪᱟᱞᱟᱜᱼᱟ, ᱚᱠᱟ ᱨᱮᱫᱚ ᱵᱟᱝᱟ᱾ ᱟᱹᱞᱤᱧᱟᱜ ᱢᱚᱛᱚ ᱛᱮ ᱵᱚᱥ ᱛᱮᱦᱚᱸ ᱯᱮ ᱪᱟᱞᱟᱣ ᱫᱟᱲᱮᱭᱟᱜ ᱜᱮᱭᱟ, ᱟᱨ ᱵᱟᱝᱠᱷᱟᱱ ᱱᱚᱝᱠᱟ ᱚᱴᱳ ᱛᱮᱦᱚᱸ ᱯᱮ ᱪᱟᱞᱟᱣ ᱫᱟᱲᱮᱭᱟᱜ ᱜᱮᱭᱟ᱾ ᱚᱱᱟ ᱠᱚᱨᱮ ᱵᱚᱥ ᱠᱚ ᱛᱤᱸᱜᱩ ᱟᱠᱟᱱ ᱜᱮᱭᱟ, ᱟᱹᱰᱤ ᱜᱟᱱ ᱯᱮ ᱧᱮᱞ ᱧᱟᱢᱮᱫ ᱛᱟᱵᱚᱱᱟ᱾ ᱟᱨ ᱡᱩᱫᱤ ᱚᱠᱚᱭ ᱴᱚᱭᱞᱮᱴ ᱠᱚ, ᱴᱟᱺᱰᱤ ᱠᱚ, ᱨᱟᱪᱟ ᱠᱚ ᱩᱥᱩᱨᱮᱫ ᱯᱮᱭᱟ, ᱛᱚᱵᱮ ᱠᱷᱟᱱ ᱱᱚᱜᱼᱚ ᱱᱚᱰᱮ ᱢᱮᱱᱟᱜᱼᱟ, ᱚᱞ ᱟᱠᱟᱱᱟ, ᱯᱮ ᱧᱮᱞ ᱧᱟᱢᱮᱫ ᱛᱟᱵᱚᱱᱟ ᱱᱚᱜᱼᱚ ᱱᱚᱰᱮ᱾ ᱯᱩᱭᱥᱟᱹ ᱮᱢ ᱯᱮ ᱟᱨ ᱴᱚᱭᱞᱮᱴ ᱵᱚᱞᱚᱱ ᱛᱟᱵᱚᱱ ᱯᱮ, ᱱᱚᱝᱠᱟ ᱚᱞ ᱟᱠᱟᱱᱟ ᱦᱟᱸᱜ ᱡᱟᱦᱟᱸ ᱱᱚᱰᱮ᱾ ᱩᱲᱤᱭᱟᱹ ᱛᱮ ᱚᱞ ᱟᱠᱟᱱᱟ, ᱛᱮᱞᱜᱩ ᱛᱮ, ᱵᱟᱝᱞᱟ ᱛᱮ, ᱡᱚᱛᱚ ᱚᱞ ᱟᱠᱟᱱ ᱜᱮᱯᱮ ᱧᱮᱞᱮᱫᱼᱟ᱾ ᱥᱳᱪᱟᱞᱚᱭ ᱥᱱᱟᱱᱟᱜᱟᱨ ᱚᱞ ᱟᱠᱟᱱᱟ, ᱱᱚᱰᱮ ᱯᱮ ᱧᱮᱞ ᱧᱟᱢᱮᱫ ᱛᱟᱵᱚᱱᱟ ᱱᱚᱰᱮ᱾ ᱟᱨ ᱪᱮᱫ ᱠᱚᱞᱤᱧ ᱫᱮᱠᱷᱟᱣ ᱟᱯᱮᱭᱟ, ᱟᱯᱮ ᱱᱚᱝᱠᱟ ᱜᱮ ᱛᱟᱦᱮᱱ ᱛᱟᱵᱚᱱ ᱯᱮ᱾ ᱪᱮᱫᱟᱜ ᱢᱟᱱᱮ ᱟᱹᱰᱤ ᱯᱷᱮᱱᱴᱟᱥᱴᱤᱠ ᱜᱮ, ᱢᱟᱱᱮ ᱱᱤᱛᱚᱜ ᱨᱮᱭᱟᱲ ᱨᱮᱭᱟᱲ ᱦᱚᱭᱮᱜᱼᱟ, ᱢᱟᱱᱮ ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱧᱮᱞᱮᱫᱼᱟ ᱯᱮ ᱱᱚᱰᱮ ᱦᱚᱸ ᱵᱚᱥ ᱥᱴᱮᱱᱰ ᱞᱮᱠᱟ, ᱱᱚᱰᱮ ᱱᱟᱛᱮ ᱠᱷᱚᱱ ᱦᱚᱸᱯᱮ ᱦᱮᱡ ᱫᱟᱲᱮᱭᱟᱜᱼᱟ ᱯᱮ᱾ ᱦᱮᱡ ᱵᱟᱲᱟ ᱠᱟᱛᱮᱫ ᱟᱯᱮ ᱱᱚᱰᱮ ᱵᱚᱥ ᱠᱚ ᱛᱤᱸᱜᱩ ᱟᱠᱟᱱ ᱜᱮᱭᱟ ᱯᱮ, ᱧᱮᱞᱮᱫ ᱛᱟᱵᱚᱱᱟ ᱱᱚᱰᱮ ᱵᱚᱥ ᱥᱴᱮᱱᱰ ᱞᱮᱠᱟ ᱢᱮᱱᱟᱜᱼᱟ᱾ ᱟᱨ ᱱᱚᱰᱮ ᱠᱷᱚᱱ ᱜᱮ ᱵᱚᱥ ᱠᱚ ᱛᱤᱸᱜᱩᱱᱟ᱾ ᱟᱨ ᱢᱟᱲᱟᱝ ᱥᱮᱫ ᱨᱮᱦᱚᱸ ᱢᱮᱱᱟᱜ ᱜᱮᱭᱟ ᱵᱚᱥ ᱥᱴᱮᱱᱰ ᱞᱮᱠᱟᱱᱟᱜ ᱦᱚᱸ ᱜᱮ, ᱚᱱᱛᱮ ᱦᱚᱸ ᱪᱟᱞᱟᱣ ᱠᱟᱛᱮᱫ ᱟᱯᱮ ᱟᱯᱮᱭᱟᱜ ᱡᱟᱭᱜᱟ ᱨᱮᱯᱮ ᱪᱟᱞᱟᱣ ᱫᱟᱲᱮᱭᱟᱜᱼᱟ᱾ ᱧᱮᱞ ᱧᱟᱢᱮᱫ ᱛᱟᱵᱚᱱᱟ ᱯᱮ ᱱᱚᱜᱼᱚ ᱱᱚᱰᱮ᱾ ᱱᱚᱜᱼᱚ ᱱᱚᱰᱮ ᱜᱮ ᱮᱠᱪᱩᱭᱮᱞᱤ ᱵᱚᱥ ᱫᱚ ᱛᱤᱸᱜᱩᱱᱟ ᱟᱨ ᱱᱚᱰᱮ ᱜᱮ ᱟᱯᱮ ᱱᱚᱰᱮ ᱠᱷᱚᱱ ᱦᱚᱸᱯᱮ ᱫᱮᱡ ᱫᱟᱲᱮᱭᱟᱜ ᱜᱮᱭᱟ᱾ ᱵᱚᱭᱦᱟ ᱯᱮ ᱧᱮᱞᱮᱫ ᱛᱟᱵᱚᱱᱟ ᱱᱚᱜᱼᱚ ᱱᱚᱰᱮ ᱜᱮ ᱮᱠᱪᱩᱭᱮᱞᱤ ᱵᱚᱥ ᱥᱴᱮᱱᱰ ᱫᱚ᱾ ᱱᱚᱣᱟ ᱨᱮᱱᱟᱜ ᱨᱮᱞ ᱥᱴᱮᱥᱚᱱ ᱫᱷᱟᱨᱮ ᱨᱮ ᱚᱠᱟ ᱵᱚᱥ ᱥᱴᱮᱱᱰ ᱢᱮᱱᱟᱜᱼᱟ, ᱱᱚᱰᱮ ᱜᱮᱯᱮ ᱫᱮᱡ ᱠᱟᱛᱮ ᱟᱯᱮ ᱯᱮ ᱪᱟᱞᱟᱣ ᱫᱟᱲᱮᱭᱟᱜ ᱛᱟᱵᱚᱱᱟ ᱱᱚᱜᱼᱚ ᱱᱚᱝᱠᱟ᱾ ᱵᱚᱭᱦᱟ ᱯᱮ ᱧᱮᱞ ᱠᱮᱜᱼᱟ, ᱱᱚᱜᱼᱚ ᱱᱚᱝᱠᱟ ᱫᱟᱜ ᱢᱟ ᱦᱮᱡ ᱮᱱᱟ, ᱱᱟᱥᱮ ᱱᱟᱥᱮ ᱞᱤᱧ ᱞᱚᱦᱚᱫ ᱵᱟᱲᱟ ᱧᱚᱜ ᱮᱱᱟ᱾ ᱟᱹᱰᱤ ᱟᱹᱰᱤ ᱠᱷᱮᱪᱲᱟᱭ ᱫᱟᱜ ᱠᱮᱜᱼᱟ, ᱱᱚᱜᱼᱚᱭ ᱧᱮᱞᱮᱫᱼᱟ ᱯᱮ᱾ ᱟᱹᱰᱤ ᱠᱚᱲᱟ ᱫᱟᱜ ᱢᱟᱭ ᱧᱩᱨᱮᱜᱼᱟ, ᱪᱮᱫ ᱵᱚ ᱪᱤᱠᱟᱹᱭᱟ, ᱪᱮᱫ ᱞᱮᱠᱟ ᱛᱮᱵᱚ ᱪᱟᱞᱟᱜᱼᱟ, ᱪᱮᱫ ᱞᱮᱠᱟ ᱫᱚ ᱵᱟᱝ᱾ ᱢᱮᱱᱠᱷᱟᱱ ᱵᱚᱥ ᱥᱴᱮᱱᱰ ᱠᱚᱞᱤᱧ ᱫᱮᱠᱷᱟᱣ ᱟᱯᱮ, ᱱᱚᱰᱮ ᱵᱚᱥ ᱠᱚ ᱛᱤᱸᱜᱩ ᱟᱠᱟᱱ ᱜᱮᱭᱟ, ᱧᱮᱞ ᱧᱟᱢᱮᱫᱼᱟ ᱯᱮ ᱱᱚᱜᱼᱚ ᱱᱚᱝᱠᱟ᱾ ᱢᱮᱱᱠᱷᱟᱱ ᱫᱟᱜ ᱢᱟ ᱦᱮᱡ ᱮᱱᱠᱷᱟᱱ ᱫᱚ ᱪᱮᱫ ᱞᱤᱧ ᱫᱮᱠᱷᱟᱣ ᱟᱯᱮᱭᱟ, ᱟᱫᱚ ᱩᱯᱟᱹᱭ ᱜᱮ ᱵᱟᱹᱪᱩᱜᱼᱟ᱾ ᱫᱟᱜ ᱢᱟ ᱦᱤᱡᱩᱜ ᱠᱟᱱᱟ, ᱴᱷᱤᱠ ᱜᱮᱭᱟ, ᱟᱯᱮ ᱠᱚᱱᱴᱤᱱᱤᱭᱩ ᱛᱟᱦᱮᱱ ᱯᱮ, ᱱᱚᱝᱠᱟ ᱜᱮ ᱢᱟᱲᱟᱝ ᱥᱮᱱ ᱧᱮᱞ ᱤᱫᱤ ᱛᱟᱵᱚᱱ ᱯᱮ᱾ ᱫᱟᱜ ᱠᱚ ᱟᱹᱥᱩᱲ ᱵᱟᱲᱟ ᱠᱟᱛᱮ ᱟᱨᱦᱚᱸ ᱪᱮᱫ ᱠᱚᱞᱤᱧ ᱫᱮᱠᱷᱟᱣᱮᱫᱼᱟ ᱱᱟᱦᱟᱜ, ᱱᱚᱜᱼᱚ ᱱᱚᱝᱠᱟ ᱟᱫᱚ᱾ ᱵᱚᱥ ᱥᱴᱮᱱᱰ ᱨᱮᱜᱮ ᱵᱚ ᱛᱤᱸᱜᱩ ᱟᱠᱟᱱᱟ, ᱯᱮ ᱧᱮᱞ ᱧᱟᱢᱮᱫ ᱛᱟᱵᱚᱱᱟ, ᱦᱚᱲ ᱠᱚ ᱱᱚᱜᱼᱚ ᱱᱚᱝᱠᱟ ᱢᱮᱱᱟᱜ ᱠᱚᱜᱮᱭᱟ ᱱᱟᱦᱟᱜ᱾ ᱟᱫᱚ ᱪᱮᱫ ᱵᱚ ᱪᱤᱠᱟᱹᱭᱟ, ᱪᱮᱫ ᱫᱟᱜ ᱢᱟ ᱢᱤᱫᱴᱮᱱ ᱵᱟᱨᱭᱟ ᱧᱩᱨ ᱠᱟᱛᱮᱫ ᱞᱮ ᱞᱚᱦᱚᱫ ᱵᱟᱲᱟ ᱠᱮᱫ ᱵᱚᱱᱟ ᱥᱩᱨᱩ ᱯᱩᱴᱩ ᱱᱟᱥᱮ ᱱᱟᱥᱮ, ᱪᱮᱫ ᱵᱚ ᱢᱮᱱᱟ ᱟᱫᱚ᱾ ᱴᱷᱤᱠ ᱜᱮᱭᱟ, ᱟᱨ ᱪᱮᱫ ᱠᱚ ᱫᱮᱠᱷᱟᱣ ᱯᱮᱭᱟ ᱱᱟᱦᱟᱜ, ᱠᱚᱱᱴᱤᱱᱤᱭᱩ ᱛᱟᱦᱮᱱ ᱯᱮ ᱱᱚᱝᱠᱟ ᱜᱮ ᱱᱚᱣᱟ ᱵᱞᱚᱜ ᱨᱮ᱾ ᱟᱨ ᱫᱟᱜ ᱢᱟ ᱦᱮᱡ ᱟᱠᱟᱱᱟ ᱱᱟᱦᱟᱜ ᱱᱤᱛᱚᱜ ᱢᱟ, ᱵᱟᱲᱟᱭ ᱠᱚᱨᱟ ᱠᱟᱛᱷᱟ, ᱟᱫᱚ ᱟᱹᱥᱩᱲ ᱵᱟᱲᱟ ᱠᱟᱛᱮᱫ ᱞᱤᱧ ᱫᱮᱠᱷᱟᱣ ᱟᱯᱮᱭᱟ ᱱᱟᱦᱟᱜ ᱟᱫᱚ᱾ ᱱᱚᱝᱠᱟ ᱜᱮ ᱟᱫᱚ᱾